ᱥᱟᱱᱟᱢ ᱠᱚ ᱡᱚᱦᱟᱨ ᱜᱮ ᱛᱟᱵᱚ᱾ ᱟᱨᱦᱚᱸ ᱡᱟᱣ ᱫᱤᱱ ᱞᱮᱠᱟᱜᱮ ᱛᱮᱦᱮᱧ ᱟᱨ ᱢᱤᱫ ᱱᱟᱣᱟ ᱴᱚᱯᱤᱠ ᱟᱹᱜᱩ ᱠᱟᱛᱮ ᱰᱤᱥᱠᱟᱥᱚᱱ ᱞᱟᱹᱜᱤᱫ ᱛᱮ ᱟᱯᱮ ᱠᱚ ᱥᱟᱢᱟᱝ ᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱥᱟᱶᱛᱮ ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ᱾ ᱵᱚᱭᱦᱟ, ᱚᱱᱠᱟ ᱢᱮᱱ ᱞᱮᱠᱷᱟᱱ ᱱᱤᱛᱚᱜ ᱡᱟᱦᱟᱸ ᱯᱚᱨᱤᱢᱟᱬ ᱛᱮ ᱢᱚᱱᱮᱨᱮ ᱱᱤᱛᱚᱜ ᱦᱤᱡᱩᱜ ᱠᱟᱱᱟ, ᱡᱚᱥ ᱦᱮᱡ ᱟᱠᱟᱱ ᱵᱮᱲᱟ ᱨᱮᱜᱮ ᱚᱱᱮ ᱢᱮᱱ ᱠᱟᱛᱷᱟ ᱱᱤᱛᱚᱜ ᱛᱟᱵᱚ ᱛᱟᱹᱦᱩ ᱠᱮ ᱛᱟᱹᱦᱩ ᱵᱚᱱ ᱡᱩᱢᱤᱫᱚᱜᱼᱟ᱾ ᱡᱩᱢᱤᱫ ᱟᱵᱚ ᱵᱷᱚᱸᱡᱽ ᱫᱤᱥᱚᱢ ᱟᱞᱟᱜᱽ ᱞᱟᱹᱜᱤᱫ ᱛᱮ, ᱵᱷᱚᱸᱡᱽ ᱫᱤᱥᱚᱢ ᱟᱞᱟᱜᱽ ᱞᱟᱹᱜᱤᱫ ᱛᱮ ᱟᱹᱛᱩ ᱴᱚᱞᱟ ᱥᱟᱭ ᱯᱩᱨᱥᱤ, ᱫᱟᱜ ᱞᱩ ᱜᱷᱟᱴ, ᱩᱢᱩᱜ ᱜᱷᱟᱴ, ᱜᱚᱴᱟ ᱜᱮ ᱱᱤᱛᱚᱜ ᱫᱚ ᱢᱤᱫᱴᱤᱡ ᱜᱮ ᱪᱚᱨᱪᱟ ᱫᱚ ᱞᱟᱹᱠᱛᱤᱭᱟᱱᱟ᱾ ᱟᱵᱚ ᱫᱚ ᱵᱷᱚᱸᱡᱽ ᱫᱤᱥᱚᱢ, ᱵᱷᱚᱸᱡᱽ ᱫᱤᱥᱚᱢ ᱟᱞᱟᱜᱽ ᱟᱵᱚᱱ ᱪᱮᱫ ᱞᱮᱠᱟᱨᱮ, ᱡᱩᱢᱤᱫᱚᱜ ᱟᱵᱚᱱ ᱪᱮᱫ ᱞᱮᱠᱟᱨᱮ, ᱚᱱᱮ ᱚᱱᱠᱟ ᱢᱤᱫ ᱦᱚᱲ ᱛᱮᱫᱚ ᱵᱟᱝᱟ᱾ ᱤᱧᱤᱧ ᱢᱮᱱᱮᱫᱼᱟ ᱛᱟᱵᱚ ᱡᱮ ᱤᱧ ᱫᱚ ᱟᱯᱮ ᱴᱷᱮᱱ, ᱟᱯᱮ ᱠᱚ ᱥᱟᱢᱟᱝ ᱛᱤᱧ ᱟᱹᱜᱩᱭᱮᱫ ᱟᱹᱧ, ᱡᱩᱢᱤᱫᱚᱜ ᱟᱵᱚᱱ ᱪᱮᱫ ᱞᱮᱠᱟᱨᱮ, ᱟᱵᱚ ᱵᱚᱱ ᱟᱞᱟᱜᱽ ᱟᱵᱚᱱ ᱪᱮᱫ ᱞᱮᱠᱟᱨᱮ᱾ ᱱᱚᱣᱟ ᱞᱟᱹᱜᱤᱫ ᱛᱮ ᱤᱧᱟᱹᱜ ᱢᱮᱱ ᱫᱚ, ᱤᱧ ᱡᱮᱛᱮ ᱵᱮᱲᱮ ᱱᱚᱣᱟ ᱠᱚ ᱟᱯᱮ ᱠᱚ ᱥᱟᱢᱟᱝ ᱛᱤᱧ ᱟᱹᱜᱩᱭᱮᱫ ᱟᱹᱧ, ᱤᱧ ᱵᱷᱟᱹᱵᱤ ᱯᱮ ᱱᱚᱣᱟ ᱫᱚ ᱤᱧ ᱫᱚ ᱥᱚᱞᱩᱥᱚᱱ ᱫᱚ ᱵᱟᱹᱧ ᱮᱢᱮᱫ ᱛᱟᱵᱚ, ᱤᱧ ᱫᱚ ᱠᱩᱠᱞᱤ ᱟᱯᱮ ᱴᱷᱮᱱᱤᱧ ᱫᱚᱦᱚᱭᱮᱫ ᱟᱹᱧ, ᱟᱯᱮ ᱴᱷᱮᱱ ᱯᱨᱚᱥᱱᱚᱧ ᱫᱚᱦᱚᱭᱮᱫ ᱟᱹᱧ, ᱟᱯᱮᱧ ᱠᱩᱥᱪᱮᱱᱮᱫ ᱯᱮᱭᱟ᱾ ᱟᱵᱚ ᱪᱮᱫ ᱵᱚᱱ ᱪᱮᱠᱟ ᱞᱮᱠᱷᱟᱱ ᱟᱵᱚᱣᱟᱜ ᱦᱚᱨ ᱰᱟᱦᱟᱨ ᱛᱟᱵᱚ, ᱢᱟᱱᱮ ᱥᱩᱞᱩᱠ ᱦᱚᱨ ᱰᱟᱦᱟᱨ ᱵᱚᱱ ᱧᱟᱢ ᱫᱟᱲᱮᱭᱟᱜᱼᱟ, ᱡᱟᱦᱟᱸ ᱪᱮ ᱢᱟᱱᱮ ᱞᱚᱜᱚᱱ ᱛᱮ ᱞᱚᱜᱚᱱ, ᱡᱟᱦᱟᱸ ᱪᱮ ᱢᱟᱱᱮ 10 ᱵᱚᱨᱥᱚ ᱡᱟᱭᱜᱟ ᱨᱮ ᱡᱮᱢᱚᱱ ᱟᱵᱚ 5 ᱵᱚᱨᱥᱚ ᱛᱮ ᱚᱱᱟ ᱵᱚᱱ ᱧᱟᱢ ᱫᱟᱲᱮᱭᱟᱜ ᱞᱟᱹᱜᱤᱫ, ᱟᱵᱚ ᱦᱟᱥᱚᱞ ᱞᱟᱹᱜᱤᱫ ᱵᱚᱱ ᱨᱤᱠᱟᱹᱭᱟ᱾ ᱚᱱᱟ ᱞᱟᱹᱜᱤᱫ ᱛᱮ ᱥᱟᱱᱟᱢ ᱦᱚᱲ ᱟᱵᱚ ᱰᱤᱥᱠᱟᱥᱚᱱ ᱞᱟᱹᱠᱛᱤᱭᱟᱱᱟ᱾ ᱚᱱᱮ ᱠᱟᱛᱮ ᱠᱷᱟᱹᱞᱤ ᱠᱚᱲᱟ ᱥᱩᱢᱩᱝ ᱫᱚ ᱵᱟᱝᱜᱮ, ᱠᱚᱲᱟ ᱠᱚ ᱩᱢᱩᱜ ᱜᱷᱟᱴ ᱨᱮᱠᱚ ᱪᱚᱨᱪᱟᱭ ᱠᱷᱟᱱ, ᱠᱩᱲᱤ ᱠᱚ ᱫᱟᱜ ᱞᱩ ᱜᱷᱟᱴ ᱨᱮᱠᱚ ᱪᱚᱨᱪᱟᱭ ᱢᱟ᱾ ᱚᱲᱟᱜ ᱨᱮ ᱱᱤᱡᱮᱨ ᱟᱯᱟ ᱦᱚᱯᱚᱱ, ᱢᱟᱱᱮ ᱡᱚᱛᱚ ᱱᱤᱡᱮᱨ ᱯᱚᱨᱤᱵᱟᱨ ᱵᱷᱤᱛᱨᱤ ᱨᱮᱦᱚᱸ ᱪᱚᱨᱪᱟ ᱦᱤᱡᱩᱜ ᱢᱟ ᱡᱮ ᱵᱟᱝ ᱟᱵᱚ ᱵᱷᱚᱸᱡᱽ ᱫᱤᱥᱚᱢ᱾ ᱯᱷᱟᱥᱴ ᱡᱤᱱᱤᱥ ᱤᱧᱟᱹᱜ ᱢᱮᱱ ᱫᱚ ᱟᱯᱮ ᱴᱚᱯ, ᱢᱟᱱᱮ ᱠᱚᱢᱮᱱᱴ ᱨᱮ ᱤᱧ ᱱᱤᱦᱟᱹᱛᱤ ᱯᱮ ᱞᱟᱹᱭ ᱧᱟᱢ ᱢᱮᱱᱛᱮ ᱟᱯᱮ ᱴᱷᱮᱱ ᱱᱮᱦᱚᱨ ᱡᱮ ᱟᱵᱚ ᱵᱷᱚᱸᱡᱽ ᱫᱤᱥᱚᱢ ᱞᱟᱹᱠᱛᱤᱭᱟ ᱪᱮ ᱵᱟᱝᱟ, ᱵᱷᱚᱸᱡᱽ ᱫᱤᱥᱚᱢ ᱟᱵᱚ ᱵᱚᱱ ᱟᱞᱟᱜᱟ ᱪᱮ ᱵᱟᱝᱟ᱾ ᱤᱧᱟᱹᱜ ᱢᱟ ᱡᱟᱦᱟᱸ ᱩᱭᱦᱟᱹᱨ, ᱤᱧᱟᱹᱜ ᱩᱭᱦᱟᱹᱨ ᱛᱮᱢᱟ ᱟᱯᱮ ᱠᱚᱧ ᱞᱟᱹᱭ ᱟᱯᱮ ᱠᱟᱱ ᱜᱮᱭᱟ, ᱟᱨᱤᱧ ᱞᱟᱹᱭ ᱟᱠᱟᱣᱟᱫ ᱯᱮ ᱜᱮᱭᱟ ᱪᱮᱫ ᱪᱮᱫ ᱛᱤᱱᱟᱹᱜ ᱜᱟᱱ ᱡᱤᱱᱤᱥ ᱞᱟᱹᱜᱤᱫ ᱚᱱᱟ ᱞᱟᱹᱠᱛᱤᱭᱟᱱᱟ, ᱚᱱᱟ ᱨᱮᱱᱟᱜ ᱤᱧ ᱫᱚ ᱡᱚᱛᱚ ᱫᱚ ᱵᱟᱹᱧ ᱞᱟᱹᱭ ᱪᱟᱵᱟ ᱫᱟᱲᱮ ᱟᱠᱟᱫ ᱯᱮ, ᱡᱮᱦᱮᱛᱩ ᱚᱱᱟ ᱫᱚ ᱤᱧᱟᱹᱜ ᱮᱠᱞᱟ ᱛᱮᱭᱟᱜ ᱵᱚᱦᱚᱜ ᱛᱮ ᱚᱱᱟ ᱵᱚᱭᱦᱟ ᱵᱟᱭ ᱠᱟᱹᱢᱤ᱾ ᱡᱚᱠᱷᱚᱱ ᱵᱟᱵᱚᱱ ᱰᱤᱥᱠᱟᱥᱚᱱ ᱞᱮᱠᱷᱟᱱ ᱚᱱᱟ ᱛᱟᱵᱚ ᱵᱟᱭ ᱥᱮᱴᱮᱨᱚᱜᱼᱟ, ᱚᱱᱟ ᱢᱟᱱᱮ ᱴᱷᱤᱠ ᱡᱟᱭᱜᱟ ᱨᱮ ᱴᱷᱤᱠ ᱥᱚᱞᱩᱥᱚᱱ ᱵᱟᱵᱚᱱ ᱧᱟᱢ ᱫᱟᱲᱮᱭᱟᱜᱼᱟ, ᱡᱮᱢᱚᱱ ᱪᱮᱫ ᱪᱮᱠᱟ ᱞᱟᱹᱠᱛᱤ᱾ ᱦᱮᱞᱮ, ᱚᱱᱟ ᱛᱟᱞᱟᱨᱮ ᱱᱤᱛᱚᱜ ᱡᱟᱦᱟᱸ ᱞᱮᱠᱟ ᱢᱤᱢᱤᱫᱴᱤᱡ ᱛᱟᱵᱚ ᱟᱹᱰᱤ ᱜᱟᱱ ᱜᱮ ᱠᱚᱱᱴᱨᱳᱵᱷᱟᱨᱥᱤ ᱦᱩᱭᱩᱜ ᱠᱟᱱᱟ᱾ ᱚᱠᱚᱭᱮ ᱢᱮᱱᱮᱜᱼᱟ, ᱟᱵᱚ ᱫᱚ ᱫᱟᱭᱟ ᱠᱟᱛᱮ ᱢᱤᱢᱤᱫ ᱦᱚᱲ ᱵᱟᱵᱚᱱ ᱟᱹᱲᱤᱥᱚᱜᱼᱟ᱾ ᱱᱤᱛᱚᱜ ᱢᱤᱢᱤᱫᱴᱤᱡ ᱤᱧ ᱥᱟᱵ ᱞᱮᱜᱮ ᱦᱟᱯᱮ᱾ ᱯᱮᱥᱟ ᱵᱟᱞᱟ ᱠᱚ ᱢᱮᱱᱮᱜᱼᱟ, ᱯᱮᱥᱟ ᱟᱠᱴ ᱞᱟᱹᱜᱩᱭᱮᱱ ᱠᱷᱟᱱ ᱜᱮ ᱟᱵᱚ ᱫᱚ ᱨᱟᱡᱽᱡᱚ ᱞᱟᱹᱜᱤᱫ ᱫᱚ ᱰᱤᱢᱟᱱᱰ ᱫᱚ ᱵᱟᱝ ᱨᱮᱦᱚᱸ ᱨᱟᱡᱽᱡᱚ ᱞᱮᱠᱟ ᱜᱮ ᱵᱩᱡᱷᱟᱹᱜᱼᱟ᱾ ᱟᱪᱪᱷᱟ, ᱤᱧᱟᱹᱜ ᱢᱮᱱ ᱫᱚ ᱛᱟᱵᱚ ᱱᱚᱣᱟ, ᱯᱮᱥᱟ ᱟᱠᱴ, ᱯᱮᱥᱟ ᱦᱚᱸ ᱛᱟᱵᱚ ᱪᱷᱩᱴᱟᱹᱣ ᱟᱠᱟᱱ ᱜᱮᱭᱟ ᱩᱱᱤ ᱟᱵᱚᱣᱟᱜ ᱚᱛ ᱦᱟᱥᱟ ᱚᱲᱟᱜ ᱫᱩᱣᱟᱹᱨ ᱵᱟᱧᱪᱟᱣ ᱞᱟᱹᱜᱤᱫ ᱛᱮ᱾ ᱱᱟᱯᱟᱭ ᱠᱟᱛᱷᱟ ᱠᱟᱱ ᱜᱮᱭᱟ᱾ ᱚᱱᱟ ᱦᱚᱸ ᱢᱤᱫᱴᱤᱡ, ᱢᱟᱱᱮ, ᱡᱮᱦᱮᱛᱩ ᱟᱵᱚ ᱢᱤᱫ ᱦᱚᱲ ᱛᱮᱫᱚ ᱡᱚᱛᱚᱣᱟᱜ ᱫᱚ ᱵᱟᱭ ᱫᱟᱲᱮᱭᱟᱜᱼᱟ, ᱚᱱᱮ ᱪᱮᱫ, ᱢᱟᱱᱮ, ᱡᱚᱛᱚ ᱦᱚᱲ ᱛᱮᱫᱚ ᱢᱤᱫᱴᱤᱡ ᱡᱤᱱᱤᱥ, ᱢᱟᱱᱮ, ᱢᱤᱫ ᱦᱚᱲ ᱛᱮ ᱡᱚᱛᱚ ᱠᱟᱹᱢᱤ ᱵᱟᱭ ᱫᱟᱲᱮᱭᱟᱜᱼᱟ᱾ ᱩᱱᱠᱩ ᱦᱚᱸ ᱛᱟᱵᱚ ᱱᱟᱯᱟᱭ ᱠᱚ ᱠᱟᱹᱢᱤ ᱠᱟᱱᱟ, ᱱᱟᱯᱟᱭ ᱠᱟᱛᱷᱟ ᱠᱟᱱ ᱜᱮᱭᱟ᱾ ᱦᱮᱞᱮ ᱢᱤᱫᱴᱤᱡ ᱡᱤᱱᱤᱥ ᱫᱚ ᱤᱧᱟᱹᱜ ᱫᱚ ᱢᱮᱱ ᱨᱮᱱᱟᱜ ᱫᱚ ᱠᱟᱨᱚᱱ ᱫᱚ, ᱦᱟᱥᱟ ᱢᱟᱭ ᱵᱟᱧᱪᱟᱣᱮᱫᱼᱟ ᱛᱟᱵᱚ, ᱦᱟᱥᱟ ᱵᱟᱧᱪᱟᱣ ᱠᱟᱛᱮ ᱟᱵᱚ ᱵᱚᱱ ᱵᱟᱧᱪᱟᱜᱼᱟ ᱪᱮᱫ ᱞᱮᱠᱟᱛᱮ? ᱤᱧᱟᱹᱜ ᱢᱮᱱ ᱫᱚ, ᱦᱟᱥᱟ ᱵᱟᱧᱪᱟᱣ ᱥᱟᱞᱟᱜ ᱛᱮ ᱟᱵᱚ ᱵᱚᱱ ᱵᱟᱧᱪᱟᱜᱼᱟ ᱪᱮᱫ ᱞᱮᱠᱟᱛᱮ? ᱦᱟᱥᱟ ᱵᱟᱧᱪᱟᱣ ᱠᱟᱛᱮ ᱦᱚᱸ ᱡᱩᱫᱤ ᱟᱵᱚ ᱵᱟᱵᱚᱱ ᱵᱟᱧᱪᱟᱜᱼᱟ, ᱟᱵᱚᱣᱟᱜ ᱡᱤᱵᱚᱱ ᱡᱤᱵᱤᱠᱟ ᱵᱟᱭ ᱦᱩᱭᱩᱜᱼᱟ, ᱵᱟᱵᱚᱱ ᱧᱟᱢ ᱠᱮᱭᱟ, ᱮᱱᱠᱷᱟᱱ ᱵᱟᱧᱪᱟᱣ ᱟᱵᱚᱱ ᱪᱮᱫ ᱞᱮᱠᱟᱛᱮ? ᱚᱱᱟ ᱚᱛ ᱦᱟᱥᱟᱭ ᱩᱯᱚᱵᱷᱳᱜᱟᱭ ᱚᱠᱚᱭ ᱢᱮᱱ ᱞᱮᱠᱷᱟᱱ? ᱚᱱᱟ ᱡᱚᱢ ᱧᱩ ᱞᱟᱹᱜᱤᱫ ᱦᱚᱲ ᱫᱚ ᱛᱚ ᱛᱟᱦᱮᱱ ᱞᱟᱹᱠᱛᱤᱭᱟᱱ ᱜᱮ ᱛᱟᱵᱚᱱ᱾ ᱠᱤᱱᱛᱩ ᱱᱚᱣᱟ ᱛᱟᱞᱟ ᱢᱤᱫᱴᱤᱡ ᱤᱧ ᱢᱮᱱᱟ ᱵᱚᱭᱦᱟ, ᱵᱟᱧᱪᱟᱣ ᱟᱵᱚ ᱯᱮᱥᱟ, ᱚᱠᱟ ᱵᱷᱟᱥᱟ ᱛᱟᱵᱚ ᱵᱟᱧᱪᱟᱣᱟ? ᱟᱵᱚ ᱱᱤᱛᱚᱜ ᱡᱟᱦᱟᱸ ᱜᱮ ᱢᱮᱱᱟᱜ ᱟᱠᱟᱫ ᱵᱚᱱ, ᱵᱷᱚᱸᱡᱽ ᱫᱤᱥᱚᱢ ᱥᱩᱢᱩᱝ ᱫᱚ ᱟᱞᱚᱢ ᱟᱲᱟᱜ ᱜᱤᱰᱤ ᱠᱟᱜ ᱢᱟ, ᱵᱷᱚᱸᱡᱽ ᱫᱤᱥᱚᱢ ᱫᱚ ᱵᱟᱝ ᱜᱮ᱾ ᱟᱵᱚ ᱴᱳᱴᱟᱞ ᱡᱟᱦᱟᱸ ᱜᱮ ᱟᱹᱫᱤᱵᱟᱹᱥᱤ ᱢᱮᱱᱟᱜ ᱟᱠᱟᱫ ᱵᱚᱱ, ᱟᱹᱫᱤᱵᱟᱹᱥᱤ ᱮᱨᱤᱭᱟ ᱨᱮ ᱵᱤᱥᱛᱤ ᱡᱟᱦᱟᱸ ᱜᱮ ᱢᱮᱱᱟᱜ ᱟᱠᱟᱫ ᱦᱟᱥᱟ, ᱡᱟᱦᱟᱸᱭ ᱜᱮᱵᱚᱱ ᱵᱷᱳᱜᱮ, ᱡᱟᱦᱟᱸ ᱦᱟᱥᱟ ᱜᱮᱵᱚᱱ ᱪᱟᱥᱮ, ᱚᱸᱰᱮ ᱠᱷᱚᱱᱟᱜ ᱟᱵᱚ ᱵᱷᱟᱹᱵᱤ ᱢᱟ ᱢᱤᱫ ᱦᱚᱲᱟᱜ ᱡᱟᱦᱟᱸ ᱛᱤᱱᱟᱹᱜ ᱜᱮ ᱦᱟᱥᱟ ᱛᱟᱦᱮᱸ ᱠᱚᱜ, ᱚᱸᱰᱮ ᱠᱷᱚᱱᱟᱜ ᱛᱤᱱᱟᱹᱜ ᱯᱟᱨᱥᱮᱱᱴ ᱛᱟᱭ ᱟᱠᱚᱣᱟᱜ ᱱᱤᱡᱮᱨᱟᱜ ᱡᱟᱦᱟᱸ ᱪᱮ ᱱᱤᱡᱮᱨᱟᱜ ᱦᱟᱥᱟ, ᱱᱤᱡᱮᱨᱟᱜ ᱦᱟᱥᱟ ᱢᱟᱱᱮ ᱵᱚᱱ ᱴᱷᱤᱠᱟᱹᱭᱮᱫᱼᱟ ᱛᱚ ᱵᱚᱭᱦᱟ, ᱡᱟᱦᱟᱸ ᱴᱤᱠᱚᱴ ᱵᱷᱩᱠᱛᱚ ᱦᱟᱥᱟ, ᱛᱤᱱᱟᱹᱜ ᱦᱟᱥᱟ ᱨᱮᱱᱟᱜ ᱯᱟᱴᱟ ᱟᱡ ᱴᱷᱮᱱ ᱢᱮᱱᱟᱜᱼᱟ᱾ ᱟᱵᱚ ᱵᱚᱱ ᱢᱮᱱ ᱫᱚ ᱢᱤᱢᱤᱫᱴᱤᱡ ᱡᱟᱭᱜᱟ ᱨᱮ ᱱᱚᱝᱠᱟ ᱠᱚᱥᱪᱮᱱ ᱦᱤᱡᱩᱜᱼᱟ ᱡᱮ ᱢᱟᱱᱮ ᱩᱱᱟᱹᱜ ᱰᱷᱮᱨ ᱦᱟᱥᱟ ᱛᱟᱦᱮᱸ ᱠᱟᱛᱮ ᱩᱱᱤ ᱠᱷᱚᱛᱤ ᱯᱩᱨᱚᱱ ᱵᱟᱭ ᱧᱟᱢ ᱞᱮᱜᱼᱟ, ᱢᱟᱱᱮ ᱥᱟᱯᱷᱤᱥᱤᱭᱮᱱᱴ ᱠᱷᱚᱛᱤ ᱯᱩᱨᱚᱱ ᱵᱟᱠᱚ ᱮᱢᱟᱫ ᱠᱚᱣᱟ᱾ ᱛᱟᱦᱞᱮ ᱚᱱᱟ ᱡᱤᱱᱤᱥ ᱫᱚ ᱚᱸᱰᱮ ᱫᱚ ᱪᱮᱫ ᱪᱤᱠᱟᱹ ᱵᱟᱠᱚ ᱮᱢ ᱟᱠᱟᱫ ᱠᱚᱣᱟ, ᱚᱱᱟ ᱫᱚ ᱪᱮᱫᱟᱜ ᱛᱟᱵᱚ ᱵᱟᱵᱚᱱ ᱰᱤᱥᱠᱨᱟᱭᱤᱵ ᱟᱠᱚ ᱠᱟᱱᱟ ᱟᱵᱚᱨᱮᱱ ᱦᱚᱲ ᱴᱷᱮᱱ? ᱪᱮᱫᱟᱜ ᱥᱟᱹᱨᱤ ᱠᱟᱛᱷᱟ ᱵᱟᱵᱚᱱ ᱥᱚᱫᱚᱨᱮᱜᱼᱟ? ᱤᱧᱟᱹᱜ ᱢᱮᱱ ᱫᱚ ᱚᱱᱮ ᱚᱱᱟ᱾ ᱟᱨ ᱚᱱᱟ ᱢᱟ ᱴᱷᱟᱹᱣᱠᱟᱹ ᱠᱟᱛᱷᱟ ᱜᱮ, ᱡᱟᱦᱟᱸᱭ ᱜᱮ ᱱᱤᱛᱚᱜ ᱟᱵᱚ ᱢᱮᱱᱟᱜ ᱟᱠᱟᱫ ᱠᱚ, ᱟᱵᱚᱨᱮᱱ ᱦᱚᱲ ᱦᱚᱸ ᱚᱱᱟ ᱫᱚ, ᱟᱵᱚᱨᱮᱱ ᱦᱚᱲ ᱦᱚᱸ ᱟᱵᱚ ᱴᱷᱮᱱ ᱠᱚ ᱦᱤᱡᱩᱜ ᱠᱷᱟᱱ ᱥᱟᱹᱨᱤ ᱠᱟᱛᱷᱟ ᱫᱚ ᱦᱟᱸᱜ ᱛᱟᱵᱚ ᱴᱷᱟᱹᱣᱠᱟᱹ ᱫᱚ ᱵᱟᱠᱚ ᱞᱟᱹᱭ ᱵᱚᱱᱟ᱾ ᱠᱤᱱᱛᱩ ᱤᱧ ᱡᱟᱦᱟᱸ ᱜᱤᱧ ᱢᱮᱛᱟ ᱯᱮ ᱠᱟᱱ, ᱡᱩᱫᱤ ᱥᱟᱹᱨᱤᱧ ᱨᱚᱲᱮᱫ ᱟᱹᱧ, ᱮᱲᱮᱧ ᱨᱚᱲᱮᱫ ᱟᱹᱧ, ᱟᱯᱮ ᱢᱤᱫ ᱫᱷᱟᱣ ᱯᱮ ᱧᱮᱞ ᱞᱮᱠᱷᱟᱱ ᱚᱱᱟ ᱯᱚᱨᱮ ᱚᱱᱟ ᱯᱚᱨᱮ ᱰᱤᱥᱠᱚᱥᱚᱱ ᱯᱮ, ᱟᱹᱛᱩ ᱴᱚᱞᱟ ᱥᱟᱹᱦᱤ ᱯᱩᱨᱥᱤ ᱤᱧᱟᱹᱜ ᱢᱮᱱ ᱨᱮᱱᱟᱜ ᱰᱤᱥᱠᱚᱥᱚᱱ ᱦᱩᱭᱩᱜ ᱢᱟ᱾ ᱡᱚᱛᱚ ᱦᱚᱲ, ᱢᱟᱱᱮ ᱢᱤᱫ ᱦᱚᱲ ᱛᱮᱫᱚ ᱵᱟᱝᱟ, ᱡᱚᱛᱚ ᱦᱚᱲ ᱛᱮ ᱦᱩᱭᱩᱜ ᱢᱟ, ᱛᱚᱵᱮ ᱮᱱᱟᱝ ᱥᱚᱴᱷᱤᱠ ᱥᱚᱞᱩᱥᱚᱱ ᱵᱚᱱ ᱧᱟᱢ ᱠᱮᱭᱟ᱾ ᱢᱮᱱᱟ ᱫᱚᱠᱚ ᱦᱟᱸᱰᱮ ᱢᱤᱫ ᱫᱷᱟᱣ ᱛᱟᱞᱟ ᱨᱮᱠᱚ ᱠᱚᱢᱮᱱᱴ ᱟᱹᱫᱤᱧ ᱛᱟᱦᱮᱱᱟ, ᱦᱟᱹᱛᱤᱵᱟᱹᱨᱤ ᱰᱮᱢ ᱨᱮ ᱧᱮᱞ ᱠᱚᱢᱮ, ᱡᱟᱦᱟᱸᱭ ᱠᱚ ᱵᱤᱥᱛᱷᱟᱯᱤᱛ ᱟᱠᱟᱱ ᱛᱤᱱᱟᱹᱜ ᱩᱱᱠᱩ ᱠᱚ ᱧᱟᱢ ᱟᱠᱟᱫᱼᱟ ᱵᱚᱭᱦᱟ᱾ ᱟᱪᱪᱷᱟ, ᱚᱱᱟᱜᱮ ᱩᱱᱠᱩᱣᱟᱜ ᱫᱚ ᱵᱟᱫ ᱠᱟᱜ ᱢᱟ, ᱦᱟᱹᱛᱤᱵᱟᱹᱨᱤ ᱰᱮᱢ ᱪᱮ ᱵᱟᱜᱽᱵᱚᱲ ᱰᱮᱢ ᱪᱮ ᱥᱩᱞᱟᱹᱭᱯᱟᱲ ᱰᱮᱢ, ᱩᱱᱠᱩ ᱫᱚ ᱵᱟᱫ ᱠᱟᱜ ᱢᱟ᱾ ᱱᱤᱡᱮᱨ ᱟᱹᱛᱩ ᱨᱮ ᱱᱤᱛᱚᱜ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ ᱦᱚᱲ ᱠᱚ, ᱡᱟᱦᱟᱸᱭ ᱜᱮ ᱡᱟᱦᱟᱸ ᱛᱤᱱᱟᱹᱜ ᱨᱮᱜᱮ ᱢᱮᱱᱟᱜ ᱟᱠᱟᱫ ᱵᱚᱱ, ᱟᱵᱚ ᱢᱟᱨᱟᱝ ᱢᱟᱨᱟᱝ ᱦᱚᱲ ᱠᱚ ᱡᱟᱦᱟᱸᱭ ᱜᱮᱵᱚ ᱤᱭᱟᱹ ᱨᱮ ᱵᱚᱱᱟ, ᱚᱱᱟ ᱟᱹᱛᱩ ᱨᱮ ᱟᱠᱚᱣᱟᱜ ᱴᱤᱠᱚᱴ ᱵᱷᱩᱠᱛᱚ ᱡᱟᱭᱜᱟ ᱛᱤᱱᱟᱹᱜ ᱢᱮᱱᱟᱜᱼᱟ, ᱤᱱᱟᱹᱜ ᱴᱷᱤᱠᱟᱹ ᱠᱟᱜ ᱢᱟ᱾ ᱡᱟᱦᱟᱸ ᱜᱮᱢ ᱪᱟᱥ, ᱡᱟᱦᱟᱸ ᱛᱤᱱᱟᱹᱜ ᱜᱮᱢ ᱪᱟᱥ, ᱡᱟᱦᱟᱸ ᱛᱤᱱᱟᱹᱜ ᱛᱟᱢ ᱴᱤᱠᱚᱴ ᱵᱷᱩᱠᱛᱚ ᱡᱟᱭᱜᱟ, ᱚᱱᱟ ᱨᱤᱱᱤᱡ ᱜᱮ ᱟᱢ ᱫᱚ ᱢᱟᱹᱞᱤᱠ ᱠᱟᱱᱟ᱾ ᱴᱤᱠᱚᱴ ᱵᱷᱩᱠᱛᱚ ᱵᱟᱫ ᱡᱟᱦᱟᱸ ᱛᱤᱱᱟᱹᱜ ᱥᱚᱨᱠᱟᱨ ᱡᱟᱭᱜᱟ ᱨᱮᱢ ᱛᱟᱦᱮᱸ ᱠᱚᱜᱼᱟ, ᱚᱱᱟ ᱫᱚ ᱨᱤᱱᱤᱡ ᱢᱟᱹᱞᱤᱠ ᱫᱚᱢ ᱵᱟᱝ ᱠᱟᱱᱟ᱾ ᱚᱱᱟ ᱫᱚ ᱟᱢᱟᱜ ᱫᱚ ᱵᱟᱝ ᱠᱟᱱᱟ, ᱚᱱᱟ ᱫᱚ ᱥᱚᱨᱠᱟᱨᱟᱜ ᱠᱟᱱᱟ᱾ ᱛᱮᱦᱮᱧᱮᱢ ᱩᱯᱚᱵᱷᱳᱜᱮᱜᱼᱟ, ᱢᱮᱱᱠᱷᱟᱱ ᱜᱟᱯᱟ ᱥᱚᱨᱠᱟᱨ ᱤᱪᱪᱷᱟᱭ ᱠᱷᱟᱱ ᱚᱱᱟ ᱢᱤᱫᱴᱤᱡ ᱦᱚᱸ ᱠᱷᱚᱛᱤ ᱯᱩᱨᱚᱱ ᱫᱚ ᱵᱟᱭ ᱮᱢᱟᱢᱟ, ᱪᱮᱫ ᱦᱚᱸ ᱵᱟᱢ ᱢᱮᱱ ᱫᱟᱲᱮᱭᱟᱜᱼᱟ᱾ ᱪᱮᱫᱟᱜ ᱪᱮ ᱚᱱᱟ ᱫᱚ ᱟᱢᱟᱜ ᱫᱚ ᱵᱟᱝ ᱠᱟᱱᱟ᱾ ᱱᱚᱜᱼᱚᱭ ᱱᱚᱝᱠᱟᱱ ᱡᱤᱱᱤᱥ ᱠᱷᱟᱹᱛᱤᱨ ᱛᱮᱜᱮ ᱟᱵᱚ ᱫᱚ ᱴᱷᱤᱠ ᱯᱚᱨᱤᱢᱟᱱ ᱨᱮᱱᱟᱜ ᱠᱷᱚᱛᱤ ᱯᱩᱨᱚᱱ ᱦᱚᱸ ᱵᱟᱠᱚ ᱧᱟᱢᱟ᱾ ᱛᱟᱦᱞᱮ ᱚᱱᱮ ᱚᱱᱟ ᱦᱟᱥᱟ ᱵᱚᱱ ᱵᱟᱧᱪᱟᱣᱟ ᱪᱮᱫ ᱞᱮᱠᱟᱛᱮ? ᱚᱱᱟ ᱦᱟᱥᱟ ᱵᱟᱧᱪᱟᱣᱟ ᱛᱤᱱ ᱡᱚᱦᱚᱜ, ᱚᱱᱟ ᱨᱮᱱᱟᱜ ᱦᱚᱸᱛᱚ ᱟᱵᱚ ᱩᱭᱦᱟᱹᱨ ᱞᱟᱹᱠᱛᱤᱭᱟᱱᱟ᱾ ᱚᱱᱟ ᱞᱟᱹᱜᱤᱫ ᱚᱥᱚᱞ ᱠᱟᱛᱷᱟ ᱫᱚ ᱟᱵᱚ ᱫᱚ ᱠᱩᱨᱩᱢᱩᱴᱩ ᱫᱚ ᱚᱱᱮ ᱚᱱᱟ ᱞᱟᱹᱜᱤᱫ ᱛᱮ ᱢᱟᱲᱟᱝ ᱫᱚ ᱞᱟᱹᱠᱛᱤᱭᱟᱱᱟ᱾ ᱵᱟᱝᱠᱷᱟᱱ ᱡᱟᱦᱟᱸ ᱛᱤᱱᱟᱹᱜ ᱜᱮ ᱢᱮᱱᱟᱜ ᱵᱚᱱ ᱵᱷᱤᱭᱩᱣᱟᱨ ᱠᱚ, ᱡᱟᱦᱟᱸ ᱛᱤᱱᱟᱹᱜ ᱥᱟᱵᱥᱠᱨᱟᱭᱵᱟᱨ ᱵᱚᱱ ᱠᱚ ᱢᱮᱱᱟᱜ ᱟᱠᱟᱫ ᱵᱚᱱ, ᱞᱟᱹᱭ ᱢᱟ ᱵᱟᱠᱷᱟᱱ᱾ ᱚᱱᱮᱧ ᱢᱮᱛᱟᱢ ᱠᱟᱱ, ᱤᱧ ᱦᱚᱸ ᱟᱞᱮᱭᱟᱜ ᱦᱚᱸ ᱢᱟᱱᱮ ᱱᱤᱡᱮᱨᱟᱜ ᱦᱚᱸ ᱛᱟᱞᱮ ᱚᱱᱠᱟ ᱥᱚᱨᱠᱟᱨ ᱡᱟᱭᱜᱟ ᱢᱮᱱᱟᱜ ᱟᱠᱟᱫ ᱜᱮᱭᱟ, ᱜᱚᱪᱚᱨ ᱡᱟᱭᱜᱟ ᱢᱮᱱᱟᱜ ᱟᱠᱟᱫ ᱜᱮᱭᱟ, ᱠᱤᱱᱛᱩ ᱚᱱᱟ ᱨᱮᱱᱟᱜ ᱟᱞᱮ ᱦᱚᱸ ᱴᱤᱠᱚᱴ ᱵᱟᱞᱮ ᱧᱟᱢ ᱟᱠᱟᱫ ᱜᱮᱭᱟ᱾ ᱦᱚᱲᱟᱜ ᱫᱚ ᱵᱟᱹᱧ ᱢᱮᱱᱟ, ᱤᱧ ᱱᱤᱡᱮᱨᱟᱜ ᱤᱧ ᱢᱮᱱᱟ᱾ ᱛᱟᱨ ᱢᱟᱱᱮ ᱤᱱᱰᱟᱭᱨᱮᱠᱴᱞᱤ ᱱᱤᱛᱚᱜ ᱜᱮᱥᱮ ᱚᱱᱟ ᱡᱟᱭᱜᱟ ᱨᱮ ᱰᱮᱵᱷᱞᱚᱯᱢᱮᱱᱴ ᱵᱟᱭ ᱦᱩᱭᱩᱜ ᱠᱟᱱ ᱠᱷᱟᱹᱛᱤᱨ ᱟᱞᱮ ᱢᱮᱱᱟᱜ ᱟᱠᱟᱫ ᱞᱮᱜᱮᱭᱟ᱾ ᱠᱤᱱᱛᱩ ᱫᱚᱨᱠᱟᱨ ᱯᱟᱲᱟᱜᱼᱟ ᱡᱩᱫᱤ ᱚᱸᱰᱮ ᱡᱩᱫᱤ ᱪᱮᱫ ᱠᱚ ᱪᱤᱠᱟᱹᱭ ᱠᱷᱟᱱ ᱥᱚᱨᱠᱟᱨ, ᱚᱸᱰᱮ ᱦᱚᱸ ᱫᱚᱨᱠᱟᱨ ᱯᱟᱲᱟᱜᱼᱟ, ᱢᱮᱱ ᱟᱹᱛᱩ ᱫᱤᱥᱚᱢ ᱠᱟᱱᱟ ᱢᱮᱱᱛᱮ ᱥᱮ ᱵᱟᱭ ᱞᱟᱜᱟᱭᱮᱫ ᱵᱚᱱᱟ, ᱠᱤᱱᱛᱩ ᱡᱟᱛᱮ ᱵᱮᱲᱟ ᱰᱮᱵᱷᱞᱚᱯᱢᱮᱱᱴ ᱠᱟᱹᱢᱤ ᱦᱤᱡᱩᱜᱼᱟ᱾ ᱱᱤᱛᱚᱜ ᱡᱟᱦᱟᱸ ᱞᱮᱠᱟ ᱠᱚ ᱢᱮᱱᱮᱜᱼᱟ, ᱠᱟᱹᱨᱠᱷᱟᱱᱟ ᱡᱩᱫᱤ ᱢᱤᱫ ᱴᱷᱮᱱ ᱵᱟᱹᱭᱥᱟᱹᱜ ᱠᱷᱟᱱ ᱪᱮᱫ ᱚᱥᱩᱵᱤᱫᱷᱟ ᱦᱩᱭᱩᱜᱼᱟ? ᱵᱚᱭᱦᱟ, ᱱᱤᱭᱟᱹ ᱤᱧ ᱢᱮᱛᱟᱢ ᱠᱟᱱᱟ, ᱥᱚᱨᱠᱟᱨ ᱦᱚᱸ ᱯᱷᱟᱥᱴ ᱟᱵᱚ ᱟᱹᱫᱤᱵᱟᱹᱥᱤ ᱮᱨᱤᱭᱟ ᱨᱮᱦᱚᱸ ᱧᱮᱞᱮᱜᱼᱟᱭ ᱢᱟᱲᱟᱝ ᱚᱠᱟ ᱮᱨᱤᱭᱟ ᱨᱮ ᱛᱤᱱᱟᱹᱜ ᱥᱚᱨᱠᱟᱨ ᱡᱟᱭᱜᱟ ᱢᱮᱱᱟᱜᱼᱟ᱾ ᱯᱷᱟᱥᱴ ᱟᱠᱚ ᱠᱚ ᱥᱚᱨᱵᱷᱮ ᱡᱩᱛ ᱟᱠᱟᱫ ᱠᱚ ᱵᱚᱭᱦᱟ᱾ ᱚᱸᱰᱮ ᱠᱷᱚᱱᱟᱜ ᱡᱟᱦᱟᱸ ᱛᱤᱱᱟᱹᱜ ᱜᱮ ᱡᱩᱫᱤ ᱟᱡ ᱮ ᱤᱫᱤᱭᱟᱭ, ᱛᱤᱱᱟᱹᱜ ᱥᱚᱨᱠᱟᱨ ᱡᱟᱭᱜᱟ ᱢᱮᱱᱟᱜᱼᱟ, ᱛᱤᱱᱟᱹᱜ ᱦᱚᱲᱟᱜ ᱢᱟᱹᱞᱤᱠᱟᱱᱟ ᱨᱮ ᱢᱮᱱᱟᱜᱼᱟ᱾ ᱚᱱᱮ ᱚᱱᱟ ᱦᱩᱭᱩᱜ ᱠᱟᱱᱟ ᱟᱥᱚᱞ ᱠᱟᱛᱷᱟ᱾ ᱚᱱᱠᱟᱱ ᱡᱤᱱᱤᱥ ᱞᱟᱹᱜᱤᱫ ᱟᱵᱚ ᱪᱮᱫ ᱵᱚᱱ ᱠᱟᱹᱢᱤᱭᱟ ᱟᱨ ᱪᱮᱫ ᱫᱣᱟᱨᱟ ᱛᱮ ᱚᱱᱟ ᱡᱤᱱᱤᱥ ᱨᱮᱱᱟᱜ ᱥᱩᱨᱚᱠᱠᱷᱟ ᱵᱚᱱ ᱠᱚᱨᱟᱣ ᱫᱟᱲᱮᱭᱟᱜᱼᱟ, ᱚᱱᱟ ᱨᱮᱱᱟᱜ ᱟᱹᱰᱤ ᱢᱟᱨᱟᱝ ᱪᱤᱱᱛᱟ ᱞᱟᱹᱠᱛᱤᱭᱟᱱᱟ᱾ ᱟᱪᱪᱷᱟ, ᱚᱱᱟ ᱨᱮᱱᱟᱜ ᱡᱟᱦᱟᱸ ᱪᱮ ᱢᱟᱱᱮ ᱱᱤᱛᱚᱜ ᱡᱟᱦᱟᱸ ᱞᱮᱠᱟ ᱡᱚᱝᱜᱚᱞ ᱡᱚᱢᱤ ᱯᱚᱴᱟᱭ ᱮᱢᱟ ᱠᱚ ᱠᱟᱱᱟ, ᱮᱢᱟᱱ ᱠᱚ ᱮᱢᱟᱱ, ᱡᱟᱦᱟᱸ ᱛᱤᱱᱟᱹᱜ ᱡᱟᱦᱟᱸ ᱪᱤᱠᱟ ᱠᱚ ᱠᱟᱱᱟ, ᱪᱮᱫ ᱡᱚᱛᱚ ᱦᱟᱥᱟ ᱴᱤᱠᱚᱴᱮᱫ ᱛᱮ, ᱡᱚᱛᱚ ᱦᱟᱥᱟ ᱨᱮᱱᱟᱜ ᱨᱮᱡᱤᱥᱴᱨᱤ ᱮᱢᱟ ᱠᱚ ᱠᱟᱱᱛᱮ, ᱡᱟᱦᱟᱸ ᱛᱤᱱᱟᱹᱜ ᱢᱤᱢᱤᱫᱴᱤᱡ ᱦᱚᱲ ᱢᱟ ᱱᱚᱝᱠᱟ ᱦᱚᱸᱠᱚ ᱛᱟᱦᱮᱸ ᱠᱟᱱᱟ, ᱟᱫᱷᱟ ᱦᱟᱥᱟ ᱫᱚ ᱛᱟᱠᱚ ᱢᱟᱱᱮ ᱜᱚᱪᱚᱨ ᱡᱟᱭᱜᱟ ᱟᱨ ᱟᱫᱷᱟ ᱨᱮᱱᱟᱜ ᱫᱚ ᱴᱤᱠᱚᱴ ᱛᱟᱦᱮᱱ ᱠᱟᱱᱟ᱾ ᱦᱮᱸ, ᱚᱱᱮ ᱚᱱᱟ ᱡᱟᱭᱜᱟ ᱨᱮ ᱪᱮᱫ ᱵᱚᱱ ᱪᱤᱠᱟᱹᱭᱟ? ᱟᱨ ᱚᱱᱟ ᱡᱟᱦᱟᱸ ᱛᱟᱵᱚ ᱟᱵᱚᱣᱟᱜ ᱵᱟᱝ ᱛᱟᱦᱮᱸ ᱠᱚᱜᱼᱟ, ᱡᱟᱦᱟᱸ ᱪᱮ ᱱᱤᱛᱚᱜ ᱥᱟᱯᱳᱡᱽ ᱚᱱᱟ ᱨᱮᱱᱟᱜ ᱮᱠᱡᱟᱢᱯᱚᱞ ᱦᱩᱭᱩᱜ ᱠᱟᱱᱟ, ᱱᱤᱛᱚᱜ ᱡᱟᱦᱟᱸ ᱞᱮᱠᱟ ᱠᱚ ᱥᱚᱨᱵᱷᱮ ᱟᱠᱟᱫ ᱠᱚ, ᱢᱮᱱᱮᱜᱼᱟ ᱠᱚ ᱛᱟᱵᱚ, ᱜᱩᱸᱰᱩᱨᱤᱭᱟᱹ ᱨᱮᱦᱚᱸ, ᱜᱩᱸᱰᱩᱨᱤᱭᱟᱹ, ᱥᱚᱨᱤ, ᱜᱩᱸᱰᱩᱨᱤᱭᱟᱹ ᱫᱚ ᱵᱟᱝ, ᱤᱪᱟᱹᱜ ᱜᱷᱩᱴᱩ ᱮᱨᱤᱭᱟ ᱨᱮ ᱨᱩᱝᱴᱟᱭ ᱦᱤᱡᱩᱜ ᱠᱟᱱᱟ, ᱟᱨ ᱢᱤᱫᱴᱤᱡ ᱦᱤᱡᱩᱜ ᱠᱟᱱᱟ ᱡᱟᱢᱫᱟ ᱠᱩᱞᱟᱹᱭᱵᱮᱨᱤᱭᱟ ᱮᱨᱤᱭᱟ ᱨᱮ᱾ ᱚᱱᱟ ᱡᱟᱭᱜᱟ ᱠᱷᱚᱱᱟᱜ ᱚᱸᱰᱮ ᱦᱚᱸ ᱱᱤᱛᱚᱜ ᱧᱮᱞ ᱞᱟᱹᱠᱛᱤᱭᱟᱱᱟ, ᱛᱤᱱᱟᱹᱜ ᱡᱟᱭᱜᱟ ᱫᱚ ᱜᱚᱵᱷᱢᱮᱱᱴᱟᱜ ᱠᱟᱱᱟ, ᱛᱤᱱᱟᱹᱜ ᱡᱟᱭᱜᱟ ᱫᱚ ᱯᱨᱟᱭᱵᱷᱮᱴ ᱞᱮᱱᱰ ᱠᱟᱱᱟ᱾ ᱚᱱᱮ ᱚᱱᱟ ᱦᱩᱭᱩᱜ ᱠᱟᱱᱟ ᱟᱥᱚᱞ ᱠᱟᱛᱷᱟ ᱵᱚᱭᱦᱟ᱾ ᱵᱟᱝᱠᱷᱟᱱ ᱡᱟᱦᱟᱸ ᱛᱤᱱᱟᱹᱜ ᱜᱮ ᱦᱟᱸᱜ ᱧᱮᱞ ᱢᱟ ᱯᱟᱞᱮ ᱠᱩᱞᱟᱹᱭᱵᱮᱨᱤᱭᱟ ᱯᱟᱥᱴᱟ ᱨᱮᱦᱚᱸ ᱯᱟᱞᱮ ᱛᱚ ᱢᱟᱱᱮ 60 ᱠᱷᱚᱱᱟᱜ 70% ᱱᱤᱦᱟᱹᱛᱤ ᱛᱟᱦᱮᱸ ᱠᱚᱜ ᱜᱮᱭᱟ, ᱡᱟᱦᱟᱸ ᱪᱮ ᱢᱟᱱᱮ ᱚᱸᱰᱮ ᱫᱚ ᱵᱤᱱᱟᱹ ᱢᱟᱱᱮ ᱜᱚᱵᱷᱢᱮᱱᱴᱟᱜ ᱡᱟᱭᱜᱟ, ᱡᱟᱦᱟᱸ ᱪᱮ ᱢᱟᱱᱮ ᱜᱚᱪᱚᱨ ᱡᱟᱭᱜᱟ᱾ ᱜᱚᱪᱚᱨ ᱡᱟᱭᱜᱟ ᱢᱟᱱᱮ ᱫᱚ ᱚᱱᱟ ᱫᱚ ᱠᱷᱟᱹᱞᱤ ᱛᱮᱦᱮᱧᱮᱢ ᱪᱟᱥᱮᱜᱼᱟ ᱢᱮᱱᱛᱮ ᱫᱚ ᱟᱢᱟᱜ ᱫᱚ ᱵᱟᱭ ᱦᱩᱭᱩᱜ ᱠᱟᱱᱟ ᱵᱚᱭᱦᱟ, ᱚᱱᱟ ᱫᱚ ᱤᱱᱟᱹᱜ ᱴᱷᱤᱠᱟᱹ ᱠᱟᱜ ᱢᱟ᱾ ᱟᱨ ᱚᱸᱰᱮ ᱫᱚ ᱛᱟᱭᱱᱚᱢ ᱟᱵᱚ ᱫᱚ ᱡᱟᱦᱟᱸᱭ ᱜᱮᱵᱚᱱ ᱦᱤᱡᱩᱜ, ᱚᱸᱰᱮ ᱫᱚ ᱵᱤᱡᱮᱯᱤ ᱦᱤᱡᱩᱜ, ᱵᱤᱡᱮᱰᱤ ᱦᱤᱡᱩᱜ, ᱢᱟᱥᱟᱭ ᱦᱤᱡᱩᱜ, ᱯᱮᱥᱟᱭ ᱦᱤᱡᱩᱜ, ᱚᱱᱟ ᱨᱮᱫᱚ ᱟᱵᱚ ᱫᱚ ᱪᱮᱫ ᱦᱚᱸ ᱛᱟᱭᱱᱚᱢ ᱫᱚᱵᱚᱱ ᱢᱮᱱᱟ, ᱦᱮᱸ, ᱚᱱᱟ ᱠᱷᱟᱹᱛᱤᱨ ᱵᱟᱞᱮ ᱫᱟᱲᱮᱭᱟᱜᱼᱟ, ᱦᱟᱸᱰᱮ ᱱᱩᱠᱩ ᱫᱚ ᱦᱟᱱᱟ ᱵᱤᱨᱳᱫᱷᱤ ᱠᱟᱱᱟ ᱠᱚ, ᱱᱟᱣᱟ ᱵᱤᱨᱳᱫᱷᱤ ᱠᱟᱱᱟ ᱠᱚ, ᱚᱱᱟ ᱢᱮᱱᱛᱮ ᱫᱚ ᱵᱟᱭ ᱜᱟᱱᱚᱜᱼᱟ ᱵᱚᱭᱦᱟ᱾ ᱢᱟᱲᱟᱝ ᱫᱚ ᱟᱵᱚ ᱪᱤᱱᱛᱟᱹ ᱞᱟᱹᱠᱛᱤᱭᱟᱱᱟ, ᱟᱵᱚ ᱡᱟᱦᱟᱸ ᱨᱮ ᱢᱮᱱᱟᱜ ᱟᱠᱟᱫ ᱵᱚᱱᱟ, ᱡᱟᱦᱟᱸ ᱦᱟᱥᱟ ᱟᱵᱟᱫ ᱠᱟᱛᱮ ᱢᱮᱱᱟᱜ ᱟᱠᱟᱫ ᱵᱚᱱᱟ ᱩᱱᱟᱹᱜ ᱫᱤᱱ ᱠᱷᱚᱱᱟᱜ, ᱚᱱᱟ ᱦᱟᱥᱟ ᱨᱮᱱᱟᱜ ᱥᱩᱨᱚᱠᱠᱷᱟ ᱪᱮᱫ ᱞᱮᱠᱟ ᱛᱮᱵᱚᱱ ᱠᱚᱨᱟᱣᱟ? ᱱᱤᱛᱚᱜ ᱡᱟᱦᱟᱸᱭ ᱜᱮᱠᱚ ᱦᱤᱡᱩᱜ ᱠᱷᱟᱱ, ᱚᱱᱟ ᱨᱮᱱᱟᱜ ᱪᱮᱫ ᱵᱚᱱ ᱪᱤᱠᱟᱹᱭᱟ, ᱚᱱᱟ ᱨᱮᱱᱟᱜ ᱚᱱᱛᱚᱛᱚ ᱚᱱᱮ ᱢᱮᱱ ᱠᱟᱛᱮ ᱪᱮᱫ ᱞᱮᱠᱟ ᱨᱮᱵᱚᱱ ᱫᱟᱲᱮᱭᱟᱜᱼᱟ, ᱵᱟᱧᱪᱟᱣ ᱫᱟᱲᱮᱭᱟᱜᱼᱟ ᱵᱚᱱ᱾ ᱛᱚᱦᱥᱤᱞ ᱫᱚ, ᱟᱨᱟᱭ ᱫᱚ ᱥᱮᱱ ᱠᱟᱛᱮ ᱩᱱᱠᱩ ᱴᱷᱮᱱ ᱚᱱᱛᱚᱛᱚ ᱱᱟᱥᱮᱱᱟᱜ ᱛᱚ ᱠᱚᱱᱴᱟᱠᱴ ᱞᱮᱠᱷᱟᱱ ᱟᱹᱰᱤ ᱱᱟᱯᱟᱭᱚᱜᱼᱟ᱾ ᱤᱧᱟᱹᱜ ᱢᱮᱱ ᱫᱚ, ᱤᱧᱟᱹᱜ ᱥᱟᱡᱮᱥᱚᱱ ᱫᱚ, ᱡᱮᱦᱮᱛᱩ ᱚᱱᱟ ᱞᱟᱹᱜᱤᱫ ᱱᱤᱛᱚᱜ ᱵᱚᱱ ᱚᱱᱟ ᱨᱮ ᱪᱚᱨᱪᱟ ᱪᱟᱹᱞᱩᱜ ᱠᱟᱱᱟ, ᱟᱯᱮ ᱫᱚ ᱟᱹᱫᱤᱢ ᱡᱟᱹᱛᱤ ᱦᱟᱱᱟ ᱯᱮ ᱵᱤᱨᱳᱫᱷᱮᱜᱼᱟ, ᱱᱟᱣᱟ ᱯᱮ ᱵᱤᱨᱳᱫᱷᱮᱜᱼᱟ᱾ ᱤᱧᱟᱹᱜ ᱢᱮᱱ ᱫᱚ ᱛᱟᱨᱯᱚᱨᱮ ᱢᱤᱫᱴᱤᱡ ᱟᱵᱚᱣᱟᱜ ᱢᱟᱲᱟᱝ ᱯᱷᱟᱥᱴ ᱰᱮᱵᱷᱞᱚᱯᱢᱮᱱᱴ ᱪᱮᱫ ᱞᱮᱠᱟ ᱨᱮ ᱦᱩᱭᱩᱜᱼᱟ? ᱚᱱᱮ ᱚᱱᱠᱟᱛᱮ ᱱᱤᱛᱚᱜ ᱟᱵᱚ ᱵᱚᱱ ᱢᱮᱱᱮᱫ ᱜᱮᱭᱟ ᱥᱮ ᱟᱵᱚᱣᱟᱜ ᱨᱟᱡᱽᱡᱚ ᱵᱚᱱ ᱧᱟᱢ ᱞᱮᱠᱷᱟᱱ ᱟᱵᱚᱣᱟᱜ ᱰᱮᱵᱷᱞᱚᱯᱢᱮᱱᱴ ᱦᱩᱭᱩᱜᱼᱟ ᱟᱹᱰᱤ ᱜᱮ᱾ ᱦᱮᱞᱮ ᱚᱱᱟ ᱢᱟᱛᱚ ᱵᱚᱭᱦᱟ ᱥᱩᱨ ᱨᱮᱱᱟᱜ ᱢᱟ ᱵᱟᱝ ᱠᱟᱱᱟ, ᱟᱹᱰᱤ ᱫᱤᱱ ᱞᱟᱜᱟᱜᱼᱟ᱾ ᱦᱮᱞᱮ ᱚᱱᱟ ᱛᱟᱞᱟ ᱨᱮ ᱟᱵᱚ ᱱᱤᱛᱚᱜ ᱵᱟᱧᱪᱟᱣ ᱨᱮᱱᱟᱜ ᱢᱮᱱᱟᱜᱼᱟ, ᱡᱚᱢ ᱧᱩ ᱡᱩᱜᱟᱹᱲ ᱨᱮᱱᱟᱜ ᱢᱮᱱᱟᱜᱼᱟ᱾ ᱵᱟᱝᱠᱷᱟᱱ ᱪᱮᱫ ᱵᱚᱱ ᱪᱟᱥ ᱞᱮᱠᱷᱟᱱ ᱪᱮᱫ ᱵᱚᱱ ᱡᱚᱢᱟ, ᱪᱮᱫ ᱛᱮᱵᱚᱱ ᱟᱹᱥᱩᱞᱚᱜᱼᱟ? ᱨᱮᱸᱜᱮᱡ ᱛᱮᱢ ᱛᱟᱦᱮᱱ ᱠᱷᱟᱱ ᱫᱤᱥᱚᱢ ᱥᱮᱵᱟᱭᱟᱢ ᱚᱠᱟ ᱞᱮᱠᱟ? ᱫᱤᱥᱚᱢ ᱠᱚᱭᱮᱭᱟ ᱚᱠᱚᱭ? ᱟᱢ ᱢᱟ ᱨᱮᱸᱜᱮᱡ ᱛᱮ ᱯᱟᱴ ᱯᱟᱴ ᱱᱟᱛᱮ᱾ ᱚᱱᱟ ᱞᱟᱹᱜᱤᱫ ᱛᱮ ᱟᱵᱚ ᱵᱟᱧᱪᱟᱣ ᱦᱚᱸ ᱟᱹᱰᱤ ᱜᱮ ᱡᱚᱨᱩᱨᱤᱭᱟᱱᱟ ᱱᱤᱛᱚᱜ ᱫᱚ᱾ ᱚᱱᱟ ᱢᱮᱱᱛᱮ ᱤᱧ ᱫᱚᱧ ᱢᱮᱛᱟ ᱯᱮᱭᱟ, ᱟᱵᱚ ᱟᱹᱛᱩ ᱫᱤᱥᱚᱢ ᱠᱚ ᱦᱤᱡᱩᱜ ᱠᱟᱱᱟ, ᱚᱱᱟ ᱟᱵᱚ ᱟᱹᱫᱤᱢ ᱡᱟᱹᱛᱤ ᱵᱟᱝ, ᱮᱴᱟᱜ ᱴᱷᱤᱲᱤᱝ ᱴᱤᱯᱤ, ᱴᱷᱤᱲᱤᱝ ᱴᱤᱯᱤ ᱥᱮᱛᱟᱜ ᱨᱮᱠᱚ ᱦᱤᱡᱩᱜᱼᱟ, ᱚᱠᱚᱭ ᱥᱚᱱ ᱯᱟᱹᱯᱲᱤ ᱵᱚᱫᱚᱞ, ᱚᱠᱚᱭ ᱫᱚ ᱠᱟᱹᱴᱤᱡ ᱠᱟᱹᱴᱤᱡ ᱵᱤᱥᱠᱩᱴ ᱵᱚᱫᱚᱞ, ᱚᱱᱟ ᱨᱮᱦᱚᱸ ᱟᱞᱚ ᱞᱟᱡᱟᱜ ᱢᱟ ᱤᱧᱟᱹᱜ ᱢᱮᱱ ᱫᱚ᱾ ᱵᱮᱯᱟᱨ ᱫᱚ ᱮᱢᱟᱱ ᱫᱚ ᱟᱹᱰᱤ ᱡᱳᱨ ᱜᱮ ᱪᱷᱩᱴᱟᱹᱜ ᱢᱟ, ᱡᱮᱢᱚᱱ ᱮᱴᱟᱜ ᱡᱟᱹᱛᱤ ᱟᱵᱚ ᱟᱹᱛᱩ ᱫᱤᱥᱚᱢ ᱫᱚ ᱟᱞᱚ ᱠᱚ ᱵᱚᱞᱚ ᱫᱟᱲᱮᱭᱟᱜ ᱢᱟ, ᱟᱵᱚᱣᱟᱜ ᱡᱤᱱᱤᱥ ᱟᱵᱚ ᱴᱷᱮᱱ ᱜᱮ ᱦᱤᱡᱩᱜ ᱢᱟ᱾ ᱚᱱᱟ ᱨᱮᱫᱚ ᱡᱮᱢᱚᱱ ᱦᱤᱥᱟᱹ ᱥᱩᱭᱟᱹ ᱟᱞᱚ ᱫᱚᱦᱚᱭ ᱢᱟ, ᱞᱟᱡᱟᱣ ᱥᱚᱨᱚᱢ ᱟᱞᱚ ᱫᱚᱦᱚᱭ ᱢᱟ᱾ ᱵᱮᱯᱟᱨ ᱫᱚ ᱪᱮᱫ ᱞᱟᱡᱟᱣ ᱥᱚᱨᱚᱢ ᱫᱚ ᱵᱟᱝ ᱞᱟᱹᱠᱛᱤ ᱠᱟᱱᱟ ᱜᱚᱢᱠᱮ᱾ ᱚᱱᱮ ᱢᱮᱱᱠᱷᱟᱱ ᱡᱟᱦᱟᱸᱭ ᱡᱟᱦᱟᱱᱟᱜ ᱜᱮᱵᱚᱱ ᱡᱟᱦᱟᱸ ᱪᱤᱠᱟᱹ, ᱱᱤᱛᱚᱜ ᱥᱤᱛᱩᱝ ᱫᱤᱱ ᱠᱟᱱᱟ, ᱮᱴᱟᱜ ᱡᱟᱹᱛᱤ ᱜᱮ ᱟᱭᱤᱥᱠᱨᱤᱢ ᱠᱚ ᱵᱮᱯᱟᱨ ᱠᱟᱜᱼᱟ, ᱟᱭᱤᱥᱠᱨᱤᱢ ᱵᱮᱯᱟᱨ ᱦᱚᱸ ᱟᱹᱰᱤ ᱜᱟᱱ ᱞᱟᱵᱷ ᱢᱮᱱᱟᱜᱼᱟ᱾ ᱚᱱᱠᱟ ᱞᱟᱵᱷ ᱡᱤᱱᱤᱥ ᱟᱵᱚ ᱫᱚ ᱴᱟᱠᱟ ᱯᱩᱭᱥᱟᱹ ᱟᱨᱡᱟᱣ ᱡᱤᱱᱤᱥ ᱟᱵᱚ ᱫᱚ ᱦᱟᱛᱟᱣ ᱢᱟ᱾ ᱟᱵᱚᱣᱟᱜ ᱡᱤᱱᱤᱥ ᱤᱫᱤ ᱠᱟᱛᱮ ᱩᱱᱠᱩ ᱦᱚᱲ ᱩᱱᱟᱹᱜ ᱚᱲᱟᱜ ᱪᱮᱛᱟᱱ ᱚᱲᱟᱜ ᱠᱚ ᱛᱮᱭᱟᱨᱮᱜᱼᱟ᱾ ᱢᱮᱱᱠᱷᱟᱱ ᱟᱵᱚᱣᱟᱜ ᱡᱤᱱᱤᱥ ᱟᱵᱚ ᱜᱮᱵᱚᱱ ᱦᱩᱭᱩᱜ ᱠᱟᱱᱟ, ᱢᱮᱱ ᱞᱮᱠᱷᱟᱱ ᱟᱵᱚ ᱚᱱᱟ ᱨᱮᱱ ᱢᱟᱹᱞᱤᱠ᱾ ᱡᱟᱦᱟᱸ ᱪᱮᱫ ᱠᱟᱹᱨᱠᱷᱟᱱᱟ, ᱡᱟᱦᱟᱸ ᱫᱚ ᱢᱤᱫ ᱦᱚᱲᱟᱜ ᱠᱟᱹᱨᱠᱷᱟᱱᱟ, ᱟᱵᱚ ᱦᱚᱸ ᱢᱤᱫᱴᱮᱱ ᱱᱚᱣᱟ ᱯᱨᱚᱰᱭᱩᱥᱟᱨ ᱠᱟᱱᱟ ᱵᱚᱱ᱾ ᱟᱵᱚ ᱪᱮᱫᱟᱜ ᱨᱮᱸᱜᱮᱡ ᱛᱮᱵᱚᱱ ᱛᱟᱦᱮᱱᱟ? ᱮᱦᱚᱵ ᱠᱟᱛᱷᱟ, ᱚᱱᱟ ᱨᱮᱱᱟᱜ ᱰᱮᱵᱷᱞᱚᱯᱢᱮᱱᱴ ᱞᱟᱹᱜᱤᱫ ᱦᱚᱸ ᱢᱤᱢᱤᱫ ᱛᱤᱱᱟᱹᱜ ᱥᱟᱡᱮᱥᱚᱱ ᱠᱚ ᱮᱢᱟ ᱵᱚᱱ ᱠᱟᱱᱟ᱾ ᱡᱟᱦᱟᱸᱭ ᱠᱤ ᱟᱹᱛᱩ ᱫᱤᱥᱚᱢ ᱨᱮ ᱪᱟᱹᱠᱨᱤ ᱠᱟᱱ ᱠᱚ, ᱱᱚᱠᱨᱤ ᱠᱟᱱ ᱠᱚ, ᱩᱱᱠᱩ ᱛᱤᱱᱟᱹᱜ ᱥᱟᱡᱮᱥᱚᱱ ᱠᱚ ᱮᱢᱟ ᱵᱚᱱ ᱠᱟᱱᱟ᱾ ᱡᱩᱫᱤ ᱥᱟᱡᱮᱥᱚᱱ ᱠᱚ ᱮᱢᱟ ᱵᱚᱱ ᱠᱟᱱᱟ, ᱚᱱᱟ ᱛᱤᱱᱟᱹᱜ ᱦᱚᱲ ᱵᱚᱱ ᱜᱨᱚᱦᱚᱱᱮᱜᱼᱟ, ᱚᱱᱟ ᱦᱚᱸ ᱟᱹᱰᱤ ᱢᱟᱨᱟᱝ ᱞᱟᱹᱠᱛᱤ ᱠᱟᱱᱟ᱾ ᱚᱱᱟ ᱪᱤᱠᱟᱹ ᱵᱮᱥᱟᱜ ᱟᱞᱳᱪᱚᱱᱟ ᱦᱩᱭᱩᱜ ᱢᱟ, ᱩᱢᱜᱷᱟᱴ, ᱫᱟᱜ ᱜᱷᱟᱴ, ᱡᱚᱛᱚᱣᱟᱜ ᱵᱮᱥᱟᱜ ᱢᱤᱫ ᱛᱮ ᱟᱞᱳᱪᱚᱱᱟ ᱦᱩᱭᱩᱜ ᱢᱟ᱾ ᱚᱱᱟ ᱪᱤᱠᱟᱹ ᱤᱧ ᱫᱩᱧ ᱢᱮᱛᱟᱭ ᱠᱟᱱᱟ, ᱵᱚᱭᱦᱟ, ᱱᱤᱛᱚᱜ ᱫᱚ ᱟᱵᱚ ᱢᱚᱭᱩᱨᱵᱷᱚᱸᱡᱽ ᱫᱤᱥᱚᱢ ᱨᱮ ᱡᱟᱦᱟᱸ ᱢᱤᱥᱚᱱ ᱨᱮ, ᱱᱚᱣᱟ ᱞᱟᱹᱜᱤᱫ ᱫᱚ ᱮᱠᱫᱚᱢ ᱯᱩᱨᱟᱹ ᱜᱚᱴᱟ ᱜᱮ ᱪᱚᱨᱪᱟ ᱦᱩᱭᱩᱜ ᱞᱟᱹᱠᱛᱤᱭᱟᱱᱟ᱾ ᱚᱱᱟ ᱥᱟᱶᱛᱮ ᱱᱤᱛᱚᱜ ᱢᱟ ᱟᱨᱦᱚᱸᱧ ᱢᱮᱱᱟ, ᱡᱟᱹᱛᱤ ᱫᱷᱚᱨᱚᱢ ᱥᱮᱱᱚᱜ ᱱᱟᱥᱮᱱᱟᱜ ᱟᱨᱦᱚᱸᱧ ᱤᱫᱤ ᱧᱚᱜ ᱞᱮᱜᱮ ᱛᱟᱵᱚ᱾ ᱱᱤᱛᱚᱜ ᱡᱟᱦᱟᱸ ᱪᱮ ᱢᱟᱱᱮ ᱧᱮᱞᱚᱜᱚᱜ ᱠᱟᱱᱟ, ᱡᱟᱦᱟᱸ ᱪᱮ ᱵᱚᱱ ᱧᱮᱞᱮᱜᱼᱟ ᱵᱚᱱ, ᱚᱠᱟ ᱡᱟᱹᱛᱤ ᱞᱟᱹᱜᱤᱫ ᱵᱤᱨᱳᱫᱷ ᱦᱩᱭᱩᱜ ᱠᱟᱱᱟ, ᱥᱟᱶᱛᱟ ᱞᱟᱹᱜᱤᱫ ᱵᱤᱨᱳᱫᱷ ᱦᱩᱭᱩᱜ ᱠᱟᱱᱟ, ᱚᱠᱟ ᱪᱤᱠᱤ ᱞᱟᱹᱜᱤᱫ ᱵᱤᱨᱳᱫᱷ ᱦᱩᱭᱩᱜ ᱠᱟᱱᱟ, ᱚᱠᱟ ᱨᱚᱲ ᱞᱟᱹᱜᱤᱫ ᱵᱤᱨᱳᱫᱷ ᱦᱩᱭᱩᱜ ᱠᱟᱱᱟ, ᱦᱮᱞᱮ ᱱᱚᱣᱟ ᱨᱮᱱ ᱫᱚ ᱚᱥᱚᱞ ᱫᱳᱥᱤ ᱚᱠᱚᱭ ᱠᱟᱱᱟᱭ? ᱤᱧ ᱯᱷᱟᱥᱴ ᱤᱧ ᱠᱩᱞᱤᱭᱮᱱᱟ, ᱮᱛᱚᱦᱚᱵ ᱫᱳᱥᱤ ᱫᱚ ᱚᱠᱚᱭ ᱠᱟᱱᱟᱭ? ᱤᱧ ᱢᱟᱧ ᱢᱮᱱᱟ ᱟᱵᱚ ᱜᱮ ᱯᱷᱟᱥᱴ ᱫᱳᱥᱤ ᱫᱚ, ᱮᱛᱚᱦᱚᱵ ᱫᱳᱥᱤ ᱫᱚ᱾ ᱪᱮᱫ ᱞᱮᱠᱟᱨᱮ ᱟᱵᱚ ᱫᱳᱥᱤ ᱫᱚ? ᱢᱮᱱᱠᱷᱟᱱ ᱢᱮᱱ ᱫᱤᱱ ᱫᱚ ᱟᱭᱳ ᱵᱟᱵᱟ, ᱟᱭᱳ ᱵᱟᱵᱟ ᱦᱩᱭᱩᱜ ᱠᱟᱱᱟ ᱵᱚᱱ ᱟᱥᱚᱞ ᱫᱳᱥᱤ ᱫᱚ᱾ ᱱᱤᱡᱮᱨ ᱜᱤᱫᱽᱨᱟᱹ ᱡᱩᱫᱤ ᱦᱩᱰᱤᱧ ᱠᱷᱚᱱᱟᱜ ᱥᱮᱬᱟᱜ ᱟᱭ, ᱩᱱᱤ ᱡᱩᱫᱤ ᱟᱢᱟᱜ ᱡᱟᱹᱛᱤ ᱨᱮᱱᱟᱜ, ᱟᱢᱟᱜ ᱥᱟᱶᱛᱟ ᱨᱮᱱᱟᱜ ᱚᱠᱟ ᱵᱚᱸᱜᱟ ᱵᱩᱨᱩ ᱫᱚ, ᱢᱟᱱᱮ ᱯᱮᱲᱟ ᱵᱮᱵᱷᱟᱨ ᱫᱚ ᱵᱟᱢ ᱞᱟᱹᱭ ᱟᱭᱟ, ᱩᱱᱤ ᱜᱤᱫᱽᱨᱟᱹᱭ ᱴᱷᱤᱠᱟᱹᱭᱟ ᱪᱮᱫ ᱞᱮᱠᱟᱨᱮ? ᱵᱟᱲᱟᱭᱟᱭ ᱪᱮᱫ ᱞᱮᱠᱟᱛᱮ? ᱚᱲᱟᱜ ᱨᱮ ᱚᱱᱮ ᱚᱱᱠᱟ ᱥᱟᱱᱛᱟᱲ ᱛᱮ ᱵᱟᱵᱚᱱ ᱨᱚᱲᱟ, ᱥᱟᱱᱛᱟᱲ ᱛᱮ ᱵᱟᱵᱚᱱ ᱨᱚᱲᱟ, ᱜᱤᱫᱽᱨᱟᱹ ᱟᱸᱡᱚᱢ ᱜᱮ ᱵᱟᱭ ᱟᱸᱡᱚᱢᱟ ᱥᱟᱱᱛᱟᱲ ᱨᱚᱲ ᱜᱮ᱾ ᱮᱱᱠᱷᱟᱱ ᱩᱱᱤ ᱜᱤᱫᱽᱨᱟᱹ ᱢᱮᱱ ᱜᱮ, "ᱟᱞᱮ ᱫᱚᱞᱮ ᱵᱟᱝ ᱠᱟᱱᱟ ᱥᱟᱱᱛᱟᱲ ᱫᱚ᱾" ᱚᱱᱮ ᱡᱟᱦᱮᱨ ᱵᱚᱸᱜᱟ ᱵᱩᱨᱩ ᱵᱮᱲᱟ ᱨᱮ, ᱟᱵᱚ ᱡᱟᱦᱟᱸᱭ ᱜᱮ ᱵᱟᱦᱨᱮ ᱢᱮᱱᱟᱜ ᱟᱠᱟᱫ ᱵᱚᱱ, ᱪᱟᱹᱠᱨᱤ ᱱᱚᱠᱨᱤ ᱦᱚᱲ ᱠᱚ, ᱵᱚᱸᱜᱟ ᱵᱩᱨᱩ ᱵᱮᱲᱟ ᱨᱮ ᱟᱹᱛᱩ ᱫᱤᱥᱚᱢ ᱵᱟᱢ ᱤᱫᱤᱭᱮᱭᱟ, ᱜᱤᱫᱽᱨᱟᱹ ᱴᱷᱤᱠᱟᱹᱭᱟ ᱪᱮᱫ ᱞᱮᱠᱟᱨᱮ ᱟᱞᱮᱭᱟᱜ ᱫᱚ ᱡᱟᱦᱮᱨ ᱛᱷᱟᱱ ᱫᱚ ᱟᱞᱮᱭᱟᱜ ᱫᱚ ᱵᱚᱸᱜᱟ ᱛᱷᱟᱱ ᱠᱟᱱᱟ ᱢᱮᱱᱛᱮ? ᱚᱱᱮ ᱚᱱᱠᱟ ᱠᱟᱛᱮ ᱥᱚᱨᱦᱟᱭ ᱵᱮᱲᱟ ᱠᱚᱨᱮ ᱵᱟᱢ ᱤᱫᱤ ᱠᱟᱠᱚᱣᱟ, ᱜᱤᱫᱽᱨᱟᱹ ᱪᱮᱫ ᱞᱮᱠᱟᱭ ᱴᱷᱤᱠᱟᱹᱭᱟ ᱟᱞᱮ ᱫᱚ ᱥᱚᱨᱦᱟᱭ ᱫᱚ ᱰᱟᱹᱝᱨᱤ ᱞᱮ ᱠᱷᱩᱱᱴᱟᱹᱣ ᱠᱚᱣᱟ ᱢᱮᱱᱛᱮ? ᱵᱟᱦᱟ ᱨᱮ ᱟᱹᱛᱩ ᱫᱤᱥᱚᱢ ᱜᱤᱫᱽᱨᱟᱹ ᱵᱟᱢ ᱤᱫᱤ ᱠᱟᱭᱟ, ᱵᱟᱦᱟ ᱞᱮ ᱮᱱᱮᱡᱼᱟ ᱢᱮᱱᱛᱮ ᱪᱮᱫ ᱞᱮᱠᱟᱭ ᱴᱷᱤᱠᱟᱹᱭᱟ? ᱱᱚᱰᱮ ᱡᱚᱛᱚ ᱟᱹᱛᱩ ᱨᱮ ᱵᱟᱠᱚ ᱮᱱᱮᱡ, ᱡᱟᱦᱟᱸ ᱛᱤᱱᱟᱹᱜ ᱟᱹᱛᱩ ᱨᱮᱠᱚ ᱮᱱᱮᱡ ᱨᱮᱦᱚᱸ ᱛᱚ, ᱱᱤᱡᱮ ᱯᱮᱲᱟ ᱯᱩᱨᱵᱷᱩ ᱢᱟᱛᱚ ᱠᱚ ᱮᱱᱮᱡ ᱠᱟᱱ, ᱚᱱᱟ ᱵᱮᱲᱟ ᱨᱮ ᱵᱟᱵᱚᱱ ᱤᱫᱤ ᱠᱚᱣᱟ᱾ ᱫᱚᱥ ᱫᱚ ᱚᱠᱚᱭᱟᱜ ᱦᱩᱭᱱᱟ? ᱡᱟᱦᱟᱸᱭ ᱜᱤᱫᱽᱨᱟᱹ ᱡᱩᱫᱤ ᱦᱩᱰᱤᱧ ᱠᱷᱚᱱᱟᱜ ᱵᱟᱭ ᱧᱮᱞ ᱠᱟᱜᱼᱟ ᱱᱚᱣᱟ ᱡᱤᱱᱤᱥ ᱫᱚ ᱟᱞᱮᱭᱟᱜ ᱠᱟᱱᱟ ᱢᱮᱱᱛᱮ, ᱩᱱᱤ ᱜᱤᱫᱽᱨᱟᱹ ᱥᱮᱬᱟ ᱠᱟᱛᱮ ᱪᱮᱫ ᱞᱮᱠᱟᱨᱮ ᱟᱯᱱᱟᱨ ᱫᱟᱲᱮᱭᱟᱜᱼᱟ ᱚᱱᱟ ᱥᱳᱥᱟᱭᱴᱤ, ᱚᱱᱟ ᱥᱚᱝᱥᱠᱨᱤᱛᱤ ᱪᱮᱫ ᱞᱮᱠᱟᱨᱮ ᱟᱯᱱᱟᱨᱟᱭ? ᱩᱱᱤ ᱢᱟ ᱜᱤᱫᱽᱨᱟᱹ ᱠᱷᱚᱱᱟᱜ ᱵᱟᱡᱟᱨ ᱨᱮᱜᱮ ᱛᱟᱦᱮᱱ, ᱚᱱᱠᱟᱛᱮ ᱩᱱᱤ ᱢᱟ ᱧᱮᱞ ᱠᱟᱜᱼᱟᱭ ᱪᱷᱟᱹᱛᱤᱠ ᱚᱲᱟᱜ ᱜᱮ ᱪᱟᱞᱟᱣ ᱠᱚᱜᱼᱟ, ᱪᱷᱟᱹᱛᱤᱠ ᱡᱚᱴᱟᱣ ᱜᱮᱛᱟ ᱠᱟᱱᱟ, ᱟᱠᱚᱨᱮᱱ ᱟᱭᱳ ᱵᱟᱵᱟ ᱠᱚ ᱜᱩᱡᱩᱜ ᱟᱠᱚ, ᱮᱢᱟᱱᱚᱜ ᱟᱠᱚ, ᱵᱟᱵᱲᱮ ᱜᱮᱛᱟ ᱠᱚ ᱡᱚᱛᱚ ᱮᱛᱨᱟ᱾ ᱮᱱᱠᱷᱟᱱ ᱚᱱᱟ ᱧᱮᱞᱛᱮ ᱱᱩᱭ ᱜᱤᱫᱽᱨᱟᱹ ᱦᱚᱸᱭ ᱧᱮᱞ ᱠᱟᱜᱼᱟ ᱪᱮ ᱵᱷᱟᱹᱵᱤ ᱠᱟᱜᱼᱟ ᱪᱮ ᱵᱟᱝ, ᱟᱞᱮ ᱫᱚ ᱜᱩᱡᱩᱜ ᱵᱩᱨᱩ ᱡᱚᱠᱷᱮᱡ ᱫᱚ ᱵᱟᱵᱲᱮ ᱠᱚ ᱛᱚᱨᱟᱣᱟ ᱢᱮᱱᱛᱮ᱾ ᱱᱚᱜᱼᱚᱭ ᱱᱚᱣᱟ ᱦᱩᱭᱩᱜ ᱠᱟᱱᱟ ᱫᱚᱥ᱾ ᱚᱥᱚᱞ ᱫᱚᱥ ᱛᱟᱵᱚ ᱴᱷᱤᱠᱟᱹᱭ ᱯᱮ, ᱚᱠᱚᱭᱟᱜ ᱠᱟᱱᱟ ᱜᱟᱹᱞᱛᱤ, ᱚᱱᱟ ᱢᱟᱲᱟᱝ ᱧᱮᱞ ᱢᱟ᱾ ᱚᱱᱮ ᱚᱱᱟ ᱦᱩᱭᱩᱜ ᱠᱟᱱᱟ ᱚᱥᱚᱞ ᱫᱚᱥ᱾ ᱚᱱᱟ ᱡᱩᱫᱤ ᱵᱟᱵᱚᱱ ᱥᱟᱵ ᱧᱟᱢ ᱟᱠᱟᱫ, ᱩᱱᱤ ᱡᱩᱫᱤ ᱵᱟᱵᱚᱱ ᱴᱷᱤᱠᱟᱹ ᱟᱠᱟᱫᱮᱭᱟ, ᱚᱥᱚᱞ ᱵᱷᱩᱛ ᱫᱚᱭ ᱚᱠᱚᱭ ᱠᱟᱱᱟ, ᱚᱥᱚᱞ ᱵᱷᱩᱛ ᱛᱟᱵᱚ ᱡᱟᱦᱟᱸ, ᱩᱱᱤ ᱢᱟᱲᱟᱝ ᱱᱤᱛᱚᱜ ᱫᱚᱵᱚᱱ ᱞᱟᱜᱟᱭᱮ ᱢᱟ᱾ ᱩᱱᱤ ᱵᱷᱩᱛ ᱵᱚᱱ, ᱩᱱᱤ ᱡᱟᱦᱟᱸᱭ ᱪᱮ ᱵᱚᱨᱚᱢ ᱵᱷᱩᱛ ᱡᱟᱦᱟᱸ ᱟᱵᱚᱣᱟᱜ ᱢᱚᱱᱮ ᱨᱮ ᱵᱚᱞᱚ ᱟᱠᱟᱱᱟᱭ, ᱵᱚᱦᱚᱜ ᱨᱮ ᱵᱚᱞᱚ ᱟᱠᱟᱱᱟᱭ, ᱩᱱᱤ ᱵᱷᱩᱛ ᱢᱟᱲᱟᱝ ᱱᱤᱛᱚᱜ ᱫᱚᱵᱚᱱ ᱞᱟᱜᱟᱭᱮᱭᱟ᱾ ᱵᱷᱟᱹᱵᱤ ᱢᱟ ᱫᱷᱩᱬᱟᱹ ᱫᱷᱩᱯ ᱠᱟᱛᱮ ᱩᱱᱤ ᱵᱷᱩᱛ ᱫᱚᱵᱚᱱ ᱞᱟᱜᱟᱭᱮᱭᱟ᱾ ᱚᱱᱟ ᱨᱤᱱᱤᱡ ᱚᱥᱚᱞ ᱫᱚᱥᱤ ᱫᱚ ᱦᱩᱭᱩᱜ ᱠᱟᱱᱟ ᱟᱭᱳ ᱵᱟᱵᱟ ᱜᱮ ᱵᱚᱭᱦᱟ᱾ ᱟᱭᱳ ᱵᱟᱵᱟ ᱠᱟᱱᱟ ᱵᱚᱱ ᱚᱥᱚᱞ ᱫᱳᱥᱤ ᱫᱚ᱾ ᱟᱞᱚᱵᱚᱱ ᱵᱷᱟᱹᱵᱤ ᱢᱟ ᱩᱱᱠᱩ ᱱᱤᱛᱚᱜ ᱡᱟᱦᱟᱸᱭ ᱠᱚ ᱵᱤᱨᱳᱫᱷᱮᱜᱼᱟ, ᱡᱟᱦᱟᱸᱭ ᱠᱚ ᱢᱮᱱᱮᱜᱼᱟ ᱱᱚᱣᱟ ᱫᱚ ᱟᱞᱮᱭᱟᱜ ᱫᱚ ᱵᱟᱝ ᱠᱟᱱᱟ, ᱦᱟᱱᱟ ᱟᱞᱮᱭᱟᱜ ᱵᱟᱝ ᱠᱟᱱᱟ, ᱩᱱᱠᱩ ᱫᱚᱠᱚ ᱵᱟᱝ ᱠᱟᱱᱟ᱾ ᱩᱱᱠᱩ ᱥᱤᱠᱷᱱᱟᱹᱛ ᱚᱱᱠᱟ ᱜᱮᱵᱚᱱ ᱮᱢ ᱟᱠᱟᱫ ᱠᱚᱣᱟ, ᱡᱟᱦᱟᱸ ᱯᱷᱚᱞ ᱨᱮ ᱩᱱᱠᱩ ᱚᱱᱟ ᱜᱮᱠᱚ ᱧᱮᱞ ᱟᱠᱟᱫ, ᱚᱱᱟ ᱜᱮᱠᱚ ᱪᱮᱫ ᱟᱠᱟᱫ ᱠᱷᱟᱹᱛᱤᱨ ᱚᱱᱟ ᱡᱤᱱᱤᱥ ᱦᱚᱸᱠᱚ ᱢᱮᱱᱮᱜᱼᱟ᱾ ᱩᱱᱠᱩ ᱦᱚᱸ ᱦᱚᱴᱟᱛ ᱨᱮ ᱟᱞᱚᱵᱚᱱ ᱟᱹᱲᱤᱥ ᱟᱠᱚ ᱢᱟ, ᱢᱤᱫᱴᱤᱡ ᱪᱟᱱᱥ ᱵᱚᱱ ᱮᱢᱟ ᱠᱚᱣᱟ ᱚᱱᱟ ᱥᱩᱫᱷᱟᱹᱨ ᱞᱟᱹᱜᱤᱫ ᱛᱮ᱾ ᱟᱠᱚ ᱦᱚᱸ ᱥᱩᱫᱷᱟᱹᱨ ᱞᱟᱹᱜᱤᱫ ᱛᱮ ᱢᱤᱫᱴᱤᱡ ᱪᱟᱱᱥ ᱵᱚᱱ, ᱡᱩᱫᱤ ᱵᱟᱝ ᱠᱚ ᱥᱩᱫᱷᱟᱹᱨᱚᱜᱼᱟ, ᱚᱱᱟ ᱯᱚᱨᱮ ᱫᱚ ᱢᱮᱱᱟᱜ ᱟᱠᱟᱫ ᱜᱮᱭᱟ ᱦᱚᱨ ᱰᱟᱦᱟᱨ᱾ ᱛᱟᱦᱞᱮ ᱱᱚᱜᱼᱚ ᱱᱚᱝᱠᱟᱱ ᱡᱤᱱᱤᱥ ᱵᱚᱭᱦᱟ᱾ ᱛᱟᱦᱞᱮ ᱱᱚᱣᱟ ᱠᱚ ᱡᱤᱱᱤᱥ ᱡᱚᱵ ᱛᱚᱠ ᱚᱱᱟ ᱢᱟᱧ ᱢᱮᱱ ᱜᱮᱭᱟ, ᱟᱵᱚ ᱢᱟᱭᱤᱱᱰ ᱠᱷᱚᱱᱟᱜ ᱯᱷᱟᱥᱴ ᱣᱟᱥ ᱞᱟᱹᱠᱛᱤᱭᱟ᱾ ᱟᱵᱚᱣᱟᱜ ᱢᱤᱫᱴᱤᱡ ᱢᱟᱱᱮ ᱡᱩᱢᱤᱫᱚᱜ ᱞᱟᱹᱜᱤᱫ ᱛᱮ ᱢᱟᱲᱟᱝ ᱟᱵᱚᱣᱟᱜ ᱥᱳᱥᱟᱭᱴᱤ ᱵᱚᱱ ᱟᱯᱱᱟᱨ ᱞᱮ ᱮᱱᱟᱝ, ᱟᱵᱚᱣᱟᱜ ᱥᱳᱥᱟᱭᱴᱤ ᱡᱚᱵ ᱛᱚᱠ ᱥᱤᱠᱨᱤᱛᱤ ᱵᱟᱵᱚᱱ ᱮᱢ ᱟᱠᱟᱫ, ᱟᱵᱚ ᱴᱷᱮᱱ ᱜᱮ ᱢᱟᱲᱟᱝ, ᱟᱵᱚ ᱜᱮ ᱢᱟᱲᱟᱝ ᱥᱤᱠᱨᱤᱛᱤ ᱵᱟᱵᱚᱱ ᱮᱢ ᱟᱠᱟᱫ ᱠᱷᱟᱱ, ᱡᱟᱦᱟᱱᱟᱜ ᱜᱮᱵᱚᱱ ᱪᱤᱱᱛᱟᱹᱭ, ᱡᱟᱦᱟᱱᱟᱜ ᱜᱮ ᱠᱚᱨᱟᱣ ᱥᱟᱱᱟ ᱵᱚᱱ, ᱟᱹᱰᱤ ᱜᱮ ᱟᱸᱴ ᱜᱮᱭᱟ, ᱚᱱᱟ ᱫᱚ ᱟᱹᱰᱤ ᱥᱟᱺᱜᱤᱧ ᱨᱮᱜᱮ ᱛᱟᱦᱮᱱ ᱜᱮᱭᱟ᱾ ᱟᱨ ᱚᱱᱟ ᱞᱟᱹᱜᱤᱫ ᱛᱮᱜᱮ ᱡᱮᱢᱚᱱ ᱤᱧᱟᱹᱜ ᱢᱮᱱ ᱫᱚ ᱱᱤᱛᱚᱜ ᱡᱟᱦᱟᱸ ᱛᱤᱱᱟᱹᱜ ᱜᱮ ᱡᱟᱦᱟᱸᱭ ᱢᱮᱱᱟᱜ ᱟᱠᱟᱫ ᱵᱚᱱ, ᱚᱱᱟ ᱫᱚ ᱵᱟᱫ ᱠᱟᱜ ᱢᱮ, ᱪᱟᱹᱠᱨᱤ ᱱᱚᱠᱨᱤ ᱦᱚᱲ ᱠᱚ ᱪᱮᱫ ᱠᱚ ᱢᱮᱱᱟ ᱵᱟᱝᱟ, ᱠᱤᱱᱛᱩ ᱤᱱᱟᱹ ᱴᱷᱤᱠᱟᱹ ᱠᱟᱜ ᱢᱮ, ᱡᱟᱦᱟᱸᱭ ᱡᱩᱫᱤ ᱱᱤᱡᱮᱨ ᱥᱚᱝᱥᱠᱨᱤᱛᱤ ᱟᱫᱟ, ᱱᱤᱡᱮᱨ ᱯᱚᱨᱚᱢᱯᱚᱨᱟᱭ ᱟᱫᱟ, ᱚᱸᱰᱮ ᱫᱚ ᱦᱤᱡᱩᱜ ᱠᱟᱱ ᱫᱤᱱ ᱨᱮ ᱩᱱᱤ ᱟᱡᱟᱜ ᱩᱯᱨᱩᱢ ᱦᱚᱸ ᱛᱟᱭ ᱟᱫᱚᱜᱼᱟ, ᱟᱡᱟᱜ ᱡᱚᱛᱚᱣᱟᱜ ᱛᱟᱭ ᱚᱸᱰᱮ ᱫᱚ᱾ ᱩᱱᱤ ᱜᱤᱫᱽᱨᱟᱹ ᱢᱟ ᱱᱤᱛᱚᱜ ᱨᱮᱜᱮᱧ, ᱚᱱᱟ ᱢᱟᱲᱟᱝ ᱨᱮᱜᱮᱧ ᱢᱮᱱ ᱠᱮᱫ ᱛᱟᱵᱚ ᱵᱚᱭᱦᱟ, ᱪᱮᱫ ᱦᱚᱸ ᱩᱱᱤ ᱢᱟ ᱵᱟᱭ ᱴᱷᱤᱠᱟᱹ, ᱩᱱᱤ ᱫᱚ ᱵᱷᱟᱹᱵᱤ ᱠᱮᱫ ᱟᱞᱮ ᱫᱚ ᱵᱟᱵᱲᱮ ᱛᱮᱜᱮ ᱡᱚᱛᱚᱣᱟᱜ ᱞᱮ ᱪᱤᱠᱟᱹᱭᱟ᱾ ᱮᱱᱠᱷᱟᱱ ᱞᱟᱥᱴ ᱨᱮ ᱢᱮᱱᱟ ᱪᱮᱫ? ᱵᱟᱯᱞᱟᱜ ᱠᱟᱱᱟ ᱠᱚ ᱡᱚᱛᱚ ᱵᱟᱵᱲᱮ ᱛᱮᱠᱚ ᱵᱟᱯᱞᱟᱜ, ᱢᱟᱱᱮ ᱵᱟᱯᱞᱟ ᱦᱚᱸ ᱵᱟᱵᱲᱮ ᱛᱮᱜᱮ ᱠᱚᱨᱟᱣ᱾ ᱮᱱᱠᱷᱟᱱ ᱚᱸᱰᱮ ᱠᱷᱚᱱᱟᱜ ᱫᱚ ᱟᱵᱚ ᱫᱚ ᱛᱟᱭᱱᱚᱢ ᱪᱮᱫ ᱞᱮᱠᱟ ᱨᱮᱵᱚᱱ ᱢᱮᱱᱟ ᱟᱞᱮ ᱫᱚ ᱥᱟᱨᱱᱟ ᱠᱟᱱᱟᱞᱮ ᱢᱮᱱᱛᱮ, ᱡᱮ ᱥᱟᱨᱱᱟ ᱫᱷᱚᱨᱚᱢ ᱵᱚᱱ ᱠᱚᱭᱮᱭᱟ ᱚᱠᱚᱭ? ᱚᱱᱮ ᱚᱱᱟ ᱦᱩᱭᱩᱜ ᱠᱟᱱᱟ ᱵᱚᱭᱦᱟ ᱜᱟᱹᱞᱛᱤ᱾ ᱢᱮᱱᱠᱷᱟᱱ ᱛᱮᱦᱮᱧᱟᱜ ᱰᱤᱥᱠᱟᱥᱚᱱ ᱫᱚ ᱱᱤᱱᱟᱹᱜ ᱜᱮ ᱛᱟᱵᱚ, ᱟᱹᱰᱤ ᱫᱚ ᱵᱟᱹᱧ ᱵᱤᱞᱚᱢᱟ, ᱟᱹᱰᱤ ᱫᱚ ᱵᱟᱹᱧ ᱧᱮᱯᱮᱭᱟ, ᱟᱹᱰᱤ ᱜᱮ ᱦᱩᱭᱩᱜ ᱠᱟᱱ ᱜᱮᱭᱟ ᱱᱚᱝᱠᱟ᱾ ᱢᱮᱱᱠᱷᱟᱱ ᱛᱚᱵᱮ ᱨᱮᱦᱚᱸ ᱤᱧᱟᱹᱜ ᱢᱮᱱ ᱟᱨᱦᱚᱸᱧ ᱢᱮᱛᱟ ᱯᱮ ᱜᱮᱭᱟ, ᱢᱟᱨᱟᱝ ᱵᱩᱨᱩ, ᱡᱟᱦᱮᱨ ᱟᱭᱳ, ᱜᱩᱨᱩ ᱜᱚᱢᱠᱮ ᱥᱟᱶᱛᱮ ᱥᱩᱱᱟᱹᱨᱟᱢ ᱥᱚᱨᱮᱱ, ᱱᱩᱠᱩ ᱫᱚ ᱱᱤᱦᱟᱹᱛᱤ ᱵᱚᱱ ᱟᱵᱚᱱ ᱠᱟᱱᱟ ᱠᱚ, ᱢᱟᱱᱮ ᱟᱵᱚᱱ ᱢᱟᱨᱟᱝ, ᱟᱵᱚ ᱱᱚᱛᱮᱱ ᱠᱚ ᱞᱟᱹᱜᱤᱫ ᱫᱚ ᱵᱤᱨ ᱠᱟᱱᱟ ᱠᱤᱱ ᱱᱩᱠᱤᱱ ᱫᱚ᱾ ᱜᱩᱨᱩ ᱜᱚᱢᱠᱮ ᱟᱨ ᱵᱷᱚᱸᱡᱽ ᱵᱤᱨ, ᱱᱩᱠᱤᱱ ᱫᱚ, ᱱᱩᱠᱤᱱᱟᱜ ᱟᱭᱰᱤᱭᱳᱞᱚᱡᱤ ᱟᱵᱚ ᱵᱚᱱ ᱥᱟᱵ ᱞᱮ ᱮᱱᱟᱝ ᱱᱤᱛᱚᱜ ᱫᱚ ᱟᱵᱚ ᱵᱷᱚᱸᱡᱽ ᱫᱤᱥᱚᱢ ᱵᱚᱱ ᱡᱤᱛᱠᱟᱹᱨ ᱠᱮᱭᱟ᱾ ᱟᱨ ᱱᱩᱠᱤᱱᱟᱜ ᱟᱭᱰᱤᱭᱳᱞᱚᱡᱤ ᱛᱮ ᱟᱵᱚ ᱡᱟᱦᱟᱸ ᱛᱤᱱᱟᱹᱜ ᱵᱟᱵᱚᱱ ᱟᱠᱥᱮᱯᱴᱟ, ᱩᱱᱟᱹᱜ ᱜᱮ ᱥᱟᱺᱜᱤᱧᱚᱜ ᱜᱮᱭᱟ ᱛᱟᱵᱚ ᱟᱵᱚᱣᱟᱜ ᱢᱤᱥᱚᱱ᱾ ᱚᱱᱟ ᱪᱤᱠᱟᱹ ᱱᱩᱠᱤᱱ ᱟᱭᱰᱤᱭᱳᱞᱚᱡᱤ ᱵᱚᱱ ᱟᱠᱥᱮᱯᱴ ᱜᱮᱭᱟ ᱵᱚᱱ ᱢᱮᱱᱛᱮ ᱥᱟᱱᱟᱢ ᱠᱚᱴᱷᱮᱱ ᱤᱧᱟᱹᱜ ᱱᱮᱦᱚᱨ, ᱟᱨ ᱥᱟᱱᱟᱢ ᱠᱚᱧ ᱱᱮᱦᱚᱨ ᱟᱯᱮ ᱜᱤᱭᱟᱹᱧ, ᱟᱨ ᱟᱯᱮ ᱴᱷᱮᱱ ᱱᱤᱦᱟᱹᱛᱤ ᱠᱟᱹᱢᱤ ᱨᱮᱵᱚᱱ ᱞᱟᱜᱟᱣ ᱜᱮᱭᱟ ᱢᱮᱱᱛᱮ ᱟᱯᱮ ᱴᱷᱮᱱ ᱤᱧᱟᱹᱜ ᱱᱮᱦᱚᱨ᱾ ᱢᱟ ᱛᱚᱵᱮ ᱠᱷᱟᱱ ᱱᱤᱱᱟᱹᱜ ᱜᱮ ᱢᱮᱱᱠᱷᱟᱱ ᱟᱯᱮ ᱠᱷᱟᱱ ᱵᱤᱫᱟᱹᱭ ᱵᱟᱹᱧ ᱤᱫᱤᱭᱮᱫᱼᱟ, ᱥᱟᱶᱛᱮ ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱥᱩᱱᱟᱹᱨᱟᱢ ᱥᱚᱨᱮᱱ ᱡᱤᱛᱠᱟᱹᱨ, ᱥᱟᱱᱟᱢ ᱠᱚᱴᱷᱮᱱ ᱠᱷᱚᱱ ᱵᱤᱫᱟᱹᱭ᱾